ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱞᱚᱠᱠᱷᱤᱢᱚᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱞᱮᱜᱮ᱾ ᱥᱮᱨᱮᱧ ᱨᱮᱫᱚ ᱞᱚᱠᱠᱷᱤᱢᱚᱱᱤ ᱢᱩᱨᱢᱩ ᱟᱨ ᱯᱟᱱᱢᱚᱱᱤ ᱢᱩᱨᱢᱩ᱾ ᱞᱚᱠᱠᱷᱤᱢᱚᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱤᱢᱚᱱᱤ ᱢᱩᱨᱢᱩ ᱟᱨ ᱯᱟᱱᱢᱚᱱᱤ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱚᱡᱳᱫᱽᱫᱷᱟ ᱨᱮ ᱜᱟᱯᱟ ᱵᱷᱚᱜᱚᱵᱟᱱ ᱨᱟᱢᱞᱟᱞᱟ ᱡᱤᱣᱤ ᱛᱷᱟᱯᱚᱱ ᱟᱠᱷᱲᱟ ᱨᱮᱭᱟᱜ ᱪᱩᱲᱟᱹᱣᱱᱟ ᱥᱟᱯᱲᱟᱣ ᱢᱩᱪᱟᱹᱫ ᱦᱚᱨ ᱨᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱚᱸᱰᱮ ᱥᱮᱴᱮᱨ ᱠᱟᱛᱮ ᱡᱤᱣᱤ ᱛᱷᱟᱯᱚᱱ ᱟᱠᱷᱲᱟ ᱨᱮᱭ ᱥᱮᱞᱮᱫᱚᱜᱼᱟ᱾ ᱱᱚᱛᱮ ᱛᱮᱦᱮᱧ ᱦᱚᱸ ᱪᱟᱞᱟᱜ ᱠᱟᱱᱟ ᱡᱤᱣᱤ ᱛᱷᱟᱯᱚᱱ ᱢᱟᱲᱟᱝ ᱡᱩᱫᱟᱹ ᱡᱩᱫᱟᱹ ᱫᱷᱚᱨᱚᱢ ᱟᱠᱷᱲᱟ᱾ ᱫᱮᱥ ᱵᱤᱫᱮᱥ ᱠᱷᱚᱱᱟᱜ ᱦᱟᱡᱟᱨ ᱦᱟᱡᱟᱨ ᱨᱟᱢ ᱵᱷᱚᱠᱛᱚ ᱚᱡᱳᱫᱽᱫᱷᱟ ᱨᱮᱠᱚ ᱥᱮᱴᱮᱨ ᱟᱠᱟᱱᱟ᱾ ᱠᱤᱨᱛᱚᱱ, ᱵᱷᱚᱡᱚᱱ, ᱨᱟᱢᱟᱭᱚᱱ ᱥᱮᱨᱮᱧ ᱥᱟᱶᱛᱮ ᱨᱟᱢᱪᱚᱨᱤᱛᱚ ᱢᱟᱱᱚᱥ ᱟᱵᱨᱤᱛᱤ ᱛᱟᱞᱟᱛᱮ ᱢᱩᱫᱤᱞ ᱠᱚ ᱠᱟᱞᱠᱟᱞᱟᱣ ᱟᱠᱟᱫᱟ᱾ ᱫᱩᱜ ᱫᱟᱨᱟᱢ ᱠᱷᱟᱹᱛᱤᱨ ᱚᱡᱳᱫᱽᱫᱷᱟ ᱨᱮ ᱯᱩᱨᱟᱹ ᱮᱞᱟᱠᱟ ᱜᱮ ᱥᱤᱞ ᱫᱚᱦᱚ ᱟᱠᱟᱱᱟ᱾ ᱟᱡᱚᱫᱤᱭᱟᱹ ᱨᱮ ᱨᱟᱢ ᱢᱩᱫᱤᱞ ᱩᱰᱷᱟᱹᱣ ᱞᱟᱥᱟᱲᱦᱮᱫ ᱛᱮ ᱜᱟᱯᱟ ᱯᱚᱪᱷᱤᱢ ᱵᱟᱝᱞᱟ ᱨᱮᱱᱟᱜ ᱟᱹᱱ ᱟᱹᱨᱤ ᱨᱩᱠᱷᱤᱭᱟᱹ ᱨᱮ ᱥᱟᱱᱟᱢ ᱞᱮᱠᱟᱱ ᱵᱮᱵᱚᱥᱛᱷᱟ ᱦᱟᱛᱟᱣ ᱞᱟᱹᱜᱤᱫ ᱯᱚᱱᱚᱛ ᱥᱚᱨᱠᱟᱨ ᱱᱤᱨᱫᱮᱥ ᱮ ᱮᱢ ᱟᱠᱟᱫᱟ᱾ ᱯᱚᱱᱚᱛ ᱯᱩᱞᱤᱥ ᱨᱮᱱ ᱢᱚᱦᱟᱱᱤᱨᱫᱮᱥᱚᱠ ᱨᱟᱡᱤᱵ ᱠᱩᱢᱟᱨ ᱡᱷᱚᱛᱚᱢ ᱮᱞᱟᱠᱟ ᱨᱮᱱ ᱯᱩᱞᱤᱥ ᱥᱩᱯᱟᱨ, ᱪᱮᱛᱟᱱ ᱛᱷᱚᱠ ᱨᱮᱱ ᱚᱯᱷᱤᱥᱟᱨ ᱠᱚ ᱥᱟᱶᱛᱮ ᱱᱚᱣᱟ ᱞᱟᱹᱭᱛᱮ ᱫᱩᱲᱩᱵ ᱞᱮᱱᱟ᱾ ᱵᱮᱨᱟᱠᱯᱩᱨ, ᱦᱟᱣᱲᱟ, ᱰᱟᱭᱢᱚᱱᱰ ᱦᱟᱨᱵᱟᱨ, ᱵᱚᱥᱤᱨᱦᱟᱴ, ᱢᱩᱨᱥᱤᱫᱟᱵᱟᱫᱽ, ᱤᱥᱞᱟᱢᱯᱩᱨ, ᱨᱟᱭᱜᱚᱸᱡᱽ, ᱢᱟᱞᱫᱟ ᱞᱮᱠᱟᱱ ᱮᱞᱟᱠᱟ ᱨᱮ ᱧᱩᱢᱟᱱᱟᱜ ᱱᱚᱡᱚᱨᱫᱟᱨᱤ ᱪᱟᱞᱟᱣ ᱨᱮᱭᱟᱜ ᱱᱤᱨᱫᱮᱥ ᱮᱢ ᱟᱠᱟᱫᱟᱭ ᱩᱱᱤ ᱫᱚ᱾ ᱯᱩᱞᱤᱥᱟᱜ ᱟᱸᱫᱮ ᱪᱷᱟᱲᱟ ᱠᱟᱛᱮ ᱜᱟᱯᱟ ᱯᱚᱱᱚᱛ ᱨᱮᱭᱟᱜ ᱚᱠᱟ ᱮᱞᱟᱠᱟ ᱨᱮᱦᱚᱸ ᱢᱤᱪᱷᱤᱞ ᱵᱟᱝ ᱜᱟᱱᱚᱜᱼᱟ ᱢᱮᱱᱛᱮ ᱯᱚᱥᱴᱚ ᱥᱟᱺᱦᱤᱡ ᱩᱱᱤ ᱫᱚᱭ ᱢᱮᱱ ᱟᱠᱟᱫᱟ᱾ ᱛᱨᱤᱱᱚᱢᱩᱞ ᱠᱚᱝᱜᱨᱮᱥ ᱞᱤᱰᱟᱨ ᱢᱚᱢᱚᱛᱟ ᱵᱮᱱᱟᱨᱡᱤᱭᱟᱜ ᱦᱚᱦᱚᱛᱮ ᱥᱚᱝᱦᱚᱛᱤ ᱢᱤᱪᱷᱤᱞ ᱪᱮᱛᱟᱱ ᱦᱚᱸ ᱱᱚᱡᱚᱨᱫᱟᱨᱤ ᱫᱚᱦᱚ ᱦᱩᱭᱩᱜ ᱠᱟᱱᱟ᱾ ᱱᱚᱛᱮ ᱠᱳᱞᱠᱟᱛᱟ ᱦᱟᱭ ᱠᱳᱨᱴ ᱜᱟᱯᱟ ᱠᱳᱞᱠᱟᱛᱟ ᱨᱮ ᱨᱟᱢ ᱢᱚᱱᱫᱤᱨ ᱞᱟᱹᱭᱛᱮ ᱵᱷᱚᱠᱛᱚ ᱠᱚᱣᱟᱜ ᱥᱚᱨᱛᱚ ᱞᱮᱠᱟᱛᱮ ᱢᱤᱪᱷᱤᱞ ᱨᱮᱭᱟᱜ ᱟᱸᱫᱮᱭ ᱮᱢ ᱟᱠᱟᱫᱟ᱾ ᱞᱟᱹᱭ ᱛᱚᱨᱟ ᱞᱮᱠ ᱠᱟᱱᱟ, ᱠᱮᱱᱫᱨᱚ ᱥᱚᱨᱠᱟᱨ ᱜᱟᱯᱟ ᱠᱟᱹᱢᱤᱭᱟᱹ ᱠᱚ ᱞᱟᱹᱜᱤᱫ ᱦᱟᱯ ᱪᱷᱩᱴᱤ ᱩᱪᱷᱟᱹᱱ ᱥᱚᱫᱚᱨ ᱟᱠᱟᱫᱟ᱾ ᱱᱚᱛᱮ ᱯᱚᱱᱚᱛ ᱯᱩᱨ ᱟᱨ ᱱᱟᱜᱟᱨ ᱩᱛᱱᱟᱹᱣ ᱢᱚᱱᱛᱨᱤ ᱯᱷᱤᱨᱦᱟᱫ ᱦᱟᱠᱤᱢ ᱞᱟᱹᱭ ᱠᱟᱫᱟᱭ, ᱜᱟᱯᱟ ᱨᱟᱢ ᱢᱚᱱᱫᱤᱨ ᱩᱰᱷᱟᱹᱣ ᱞᱟᱥᱟᱲ ᱛᱮ ᱯᱚᱱᱚᱛ ᱥᱚᱨᱠᱟᱨᱤ ᱚᱯᱷᱤᱥ ᱪᱷᱩᱴᱤ ᱵᱟᱝ ᱛᱟᱦᱮᱱᱟ᱾ ᱥᱠᱩᱞ, ᱠᱚᱞᱮᱡᱽ, ᱵᱤᱨᱫᱟᱹᱜᱟᱲ ᱡᱷᱤᱡ ᱜᱮ ᱛᱟᱦᱮᱱᱟ᱾ ᱱᱚᱛᱮ ᱚᱡᱳᱫᱽᱫᱷᱟ ᱨᱮ ᱜᱟᱯᱟ ᱨᱟᱢ ᱢᱚᱱᱫᱤᱨ ᱩᱰᱷᱟᱹᱣ ᱞᱟᱥᱟᱲ ᱛᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱠᱚᱞᱚᱥ ᱡᱟᱛᱨᱟ ᱢᱟᱱᱟᱣ ᱯᱟᱞᱟᱣᱚᱜ ᱠᱟᱱᱟ᱾ ᱚᱱᱟ ᱥᱟᱶᱛᱮ ᱥᱚᱪᱪᱷᱚᱛᱟ ᱠᱟᱹᱢᱤ ᱦᱚᱨᱟ ᱛᱟᱞᱟᱛᱮ ᱨᱟᱢ ᱢᱚᱱᱫᱤᱨ ᱥᱟᱹᱯᱷᱟᱹᱭ ᱨᱮᱭᱟᱜ ᱠᱟᱹᱢᱤ ᱦᱚᱸ ᱪᱟᱞᱟᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱠᱟᱫᱟᱭ, ᱯᱟᱨᱚᱢᱮᱱ 9 ᱥᱮᱨᱢᱟ ᱨᱮ ᱫᱤᱥᱚᱢ ᱨᱮ ᱵᱟᱝ ᱨᱮᱦᱚᱸ 30 ᱜᱚᱴᱟᱝ ᱱᱟᱣᱟ ᱠᱮᱱᱥᱟᱨ ᱦᱟᱥᱯᱟᱛᱟᱞ ᱮ ᱩᱰᱷᱟᱹᱣ ᱠᱟᱱᱟ᱾ ᱚᱱᱟ ᱪᱷᱟᱲᱟ ᱦᱚᱸ 10 ᱜᱚᱴᱟᱝ ᱱᱟᱣᱟ ᱦᱟᱥᱯᱟᱛᱟᱞ ᱨᱮᱭᱟᱜ ᱛᱮᱭᱟᱨ ᱠᱟᱹᱢᱤ ᱦᱚᱸ ᱪᱟᱞᱟᱜ ᱠᱟᱱᱟ᱾ ᱜᱩᱡᱽᱨᱟᱴ ᱨᱮᱭᱟᱜ ᱥᱨᱤ ᱠᱷᱳᱰᱟᱞᱟᱢ ᱴᱨᱟᱥᱴ ᱠᱟᱞᱪᱟᱨ ᱦᱟᱥᱯᱟᱛᱟᱞ ᱨᱮᱭᱟᱜ ᱫᱷᱤᱨᱤ ᱵᱤᱫ ᱥᱟᱹᱜᱩᱱ ᱛᱩᱞᱩᱡ ᱢᱟᱨᱟᱝ ᱢᱚᱱᱛᱨᱤ ᱞᱟᱹᱭ ᱠᱟᱫᱟ, ᱡᱟᱦᱟᱸ ᱞᱮᱠᱟᱱ ᱩᱛᱱᱟᱹᱣ ᱫᱤᱥᱚᱢ ᱨᱮᱭᱟᱜ ᱯᱳᱭᱞᱳ ᱥᱚᱨᱛᱚ ᱜᱮ ᱦᱩᱭᱩᱜ ᱠᱟᱱᱟ ᱚᱱᱟ ᱫᱤᱥᱚᱢ ᱨᱮᱱ ᱦᱚᱲ ᱠᱚᱣᱟᱜ ᱦᱚᱲᱢᱚ ᱥᱟᱶᱟᱨ᱾ ᱢᱟᱨᱮ ᱟᱡᱟᱨ ᱨᱮ ᱯᱟᱲᱟᱣ ᱟᱠᱟᱱ ᱨᱮᱸᱜᱮᱡ ᱱᱟᱪᱟᱨ ᱦᱚᱲ ᱠᱚ ᱞᱟᱹᱜᱤᱫ ᱥᱚᱨᱠᱟᱨᱟᱜ ᱟᱭᱩᱥᱢᱟᱱ ᱵᱷᱟᱨᱚᱛ ᱡᱳᱡᱚᱱᱟ ᱛᱟᱞᱟᱛᱮ ᱠᱚ ᱩᱯᱠᱟᱹᱨᱚᱜ ᱠᱟᱱᱟ᱾ ᱱᱤᱛᱚᱜ 6 ᱠᱟᱨᱳᱲ ᱠᱷᱚᱱᱟᱜ ᱦᱚᱸ ᱰᱷᱮᱨ ᱦᱚᱲ ᱵᱤᱱ ᱛᱤᱠᱤᱪᱷᱟ ᱯᱚᱨᱤᱥᱮᱵᱟ ᱠᱚ ᱧᱟᱢ ᱮᱫᱟ ᱢᱮᱱᱛᱮ ᱩᱱᱤ ᱫᱚᱭ ᱞᱟᱹᱭ ᱮᱫᱟ᱾ ᱦᱚᱲᱢᱚ ᱥᱟᱶᱟᱨ ᱨᱮ ᱜᱩᱡᱽᱨᱟᱴ ᱥᱚᱨᱠᱟᱨ ᱠᱩᱨᱩᱢᱩᱴᱩ ᱥᱟᱨᱦᱟᱣ ᱛᱩᱞᱩᱡ ᱢᱳᱫᱤᱭ ᱞᱟᱹᱭ ᱠᱟᱫᱟ, ᱯᱟᱨᱚᱢᱮᱱ 20 ᱥᱮᱨᱢᱟ ᱨᱮ ᱟᱹᱰᱤᱜᱟᱱ ᱞᱟᱦᱟᱱᱛᱤ ᱛᱟᱞᱟᱛᱮ ᱯᱚᱱᱚᱛ ᱨᱮ ᱫᱤᱥᱚᱢ ᱞᱟᱹᱜᱤᱫ ᱢᱤᱫᱴᱟᱝ ᱢᱮᱰᱤᱠᱮᱞ ᱦᱟᱵ ᱞᱮᱠᱟᱛᱮ ᱛᱮᱭᱟᱨ ᱨᱟᱠᱟᱵᱚᱜ ᱠᱟᱱᱟ᱾ ᱢᱟᱨᱟᱝ ᱢᱚᱱᱛᱨᱤ ᱫᱚ ᱫᱟᱨᱟᱭ ᱠᱟᱱ ᱵᱟᱞᱮ ᱢᱟᱦᱟ ᱢᱮᱱᱫᱚ ᱢᱚᱝᱜᱚᱞᱵᱟᱨ ᱫᱤᱞᱞᱤ ᱨᱮᱭᱟᱜ ᱞᱟᱞ ᱠᱮᱞᱞᱟ ᱨᱮ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱡᱚᱭᱚᱱᱛᱤ ᱯᱚᱨᱟᱠᱨᱚᱢ ᱢᱟᱦᱟ ᱞᱮᱠᱟᱛᱮ ᱟᱠᱷᱲᱟᱭ ᱩᱰᱟᱹᱣ ᱥᱟᱹᱜᱩᱱᱟ᱾ ᱟᱠᱷᱲᱟ ᱨᱮ ᱵᱷᱟᱨᱚᱛ ᱨᱮᱭᱟᱜ ᱱᱟᱜᱟᱢᱤᱭᱟᱹ ᱪᱤᱛᱟᱹᱨ ᱥᱟᱶᱛᱮ ᱱᱟᱱᱟ ᱦᱩᱱᱟᱹᱨ ᱞᱟᱠᱪᱟᱨ ᱥᱟᱵ ᱨᱟᱠᱟᱵᱚᱜᱼᱟ᱾ ᱢᱟᱨᱟᱝ ᱢᱚᱱᱛᱨᱤ ᱫᱚ ᱚᱱᱟ ᱟᱠᱷᱲᱟ ᱨᱮ ᱰᱤᱡᱤᱴᱟᱞ ᱦᱚᱨᱟᱛᱮ ᱢᱚᱱᱛᱨᱚᱠ ᱟᱜ ᱥᱟᱯᱲᱟᱣ ᱵᱷᱟᱨᱚᱛ ᱯᱚᱨᱵᱚᱭ ᱩᱰᱟᱹᱣ ᱥᱟᱹᱜᱩᱱᱟ᱾ ᱱᱚᱣᱟ ᱵᱷᱟᱨᱚᱛ ᱯᱚᱨᱵᱚ ᱨᱮ ᱥᱟᱫᱷᱟᱨᱚᱱᱛᱚᱱᱛᱨᱚ ᱫᱤᱵᱚᱥ ᱨᱮᱭᱟᱜ ᱠᱩᱪᱠᱟᱣᱟᱡ ᱨᱮ ᱥᱮᱞᱮᱫᱚᱜ ᱡᱩᱫᱟᱹ ᱡᱩᱫᱟᱹ ᱞᱮᱠᱟᱱ ᱴᱮᱵᱞᱳ ᱟᱨ ᱞᱟᱠᱪᱟᱨ ᱥᱟᱯᱟᱵ ᱠᱚ ᱫᱤᱥᱩᱣᱟᱹ ᱥᱟᱢᱟᱝ ᱨᱮ ᱥᱟᱵ ᱨᱟᱠᱟᱵ ᱠᱟᱛᱮ ᱫᱤᱥᱟᱹ ᱠᱟᱛᱮ ᱜᱮ ᱱᱚᱣᱟ ᱟᱠᱷᱲᱟ ᱫᱚ ᱥᱟᱯᱲᱟᱣ ᱟᱠᱟᱱᱟ᱾ ᱨᱟᱢᱞᱟᱞᱟᱣᱟᱜ ᱡᱤᱣᱤ ᱛᱷᱟᱯᱚᱱ ᱟᱠᱷᱲᱟ ᱨᱮ ᱥᱮᱞᱮᱫᱚᱜ ᱞᱟᱹᱜᱤᱫ ᱛᱮᱦᱮᱧ ᱜᱮ ᱚᱡᱳᱫᱽᱫᱷᱟᱭ ᱥᱮᱴᱮᱨ ᱟᱠᱟᱱᱟ ᱥᱚᱭᱚᱝ ᱥᱮᱵᱚᱠ ᱥᱚᱝᱜᱷᱚ ᱢᱮᱱᱫᱚ RSS ᱨᱮᱱ ᱥᱚᱨᱚ ᱥᱚᱝᱜᱷᱚ ᱪᱟᱞᱚᱠ ᱢᱳᱦᱚᱱ ᱵᱷᱟᱜᱽᱵᱚᱛ᱾ ᱜᱟᱯᱟ ᱯᱮ ᱢᱟᱦᱟ ᱨᱮᱭᱟᱜ ᱥᱟᱸᱜᱷᱟᱨ ᱨᱮ ᱩᱱᱤ ᱫᱚ ᱠᱳᱞᱠᱟᱛᱟᱭ ᱥᱮᱴᱮᱨᱚᱜ ᱠᱟᱱᱟ᱾ ᱫᱟᱨᱟᱭ ᱠᱟᱱ 23 ᱟᱨ 24 ᱡᱟᱱᱩᱣᱟᱨᱤ ᱯᱚᱱᱚᱛ ᱨᱮ ᱵᱟᱨ ᱯᱮ ᱜᱚᱴᱟᱝ ᱠᱟᱹᱢᱤ ᱦᱚᱨᱟ ᱢᱮᱱᱟᱜ ᱛᱟᱭᱟ᱾ 23 ᱡᱟᱱᱩᱣᱟᱨᱤ ᱵᱟᱨᱟᱥᱚᱛ ᱨᱮ ᱥᱟᱯᱲᱟᱣ ᱢᱤᱫ ᱟᱠᱷᱲᱟ ᱨᱮ ᱥᱮᱞᱮᱫᱚᱜᱼᱟ ᱢᱳᱦᱚᱱ ᱵᱷᱟᱜᱽᱵᱚᱛ᱾ ᱞᱟᱹᱭ ᱛᱚᱨᱟ ᱞᱮᱠ ᱠᱟᱱᱟ, ᱯᱟᱨᱚᱢᱮᱱ ᱪᱟᱸᱫᱚ ᱦᱚᱸ ᱵᱟᱨ ᱢᱟᱦᱟᱨᱤ ᱥᱟᱸᱜᱷᱟᱨ ᱨᱮ ᱩᱱᱤ ᱫᱚ ᱯᱚᱪᱷᱤᱢ ᱵᱟᱝᱞᱟᱭ ᱦᱮᱡ ᱞᱮᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱜᱟᱯᱟ ᱱᱟᱣᱟ ᱫᱤᱞᱞᱤ ᱨᱮ 19 ᱡᱚᱱᱟ ᱡᱩᱫᱟᱹ ᱞᱮᱠᱟᱱ ᱦᱩᱰᱤᱧ ᱜᱤᱫᱟᱹᱨ ᱯᱨᱚᱫᱷᱟᱱ ᱢᱚᱱᱛᱨᱤ ᱨᱟᱥᱴᱨᱤᱭᱚ ᱵᱟᱞ ᱯᱩᱨᱚᱥᱠᱟᱨ ᱮ ᱮᱢ ᱪᱟᱞ ᱟᱠᱚᱣᱟ᱾ ᱥᱤᱞᱯᱚ, ᱥᱚᱝᱥᱠᱨᱤᱛᱤ, ᱥᱟᱦᱟᱥ, ᱟᱨᱡᱚᱱ, ᱥᱟᱶᱛᱟ ᱥᱩᱥᱟᱹᱨ ᱥᱟᱶᱛᱮ ᱠᱷᱮᱞᱳᱰ ᱨᱮ ᱚᱥᱟᱢᱵᱷᱮᱲ ᱮᱱᱮᱢ ᱠᱷᱟᱹᱛᱤᱨᱟᱜ 5 ᱠᱷᱚᱱᱟᱜ 18 ᱥᱮᱨᱢᱟ ᱩᱢᱮᱨ ᱨᱮᱱ ᱩᱱᱠᱩ ᱜᱤᱫᱟᱹᱨ ᱠᱚ ᱥᱤᱨᱯᱟᱹ ᱠᱚᱭ ᱮᱢᱟ ᱠᱚᱣᱟ᱾ 18 ᱜᱚᱴᱟᱝ ᱯᱚᱱᱚᱛ ᱟᱨ ᱠᱮᱱᱫᱨᱚ ᱥᱟᱥᱤᱛᱚ ᱮᱞᱟᱠᱟ ᱨᱮᱱ ᱟᱨᱮ ᱜᱚᱴᱟᱝ ᱠᱚᱲᱟ ᱜᱤᱫᱟᱹᱨ ᱟᱨ 10 ᱡᱚᱱᱟ ᱠᱩᱲᱤ ᱜᱤᱫᱟᱹᱨ ᱛᱮ ᱛᱤᱨᱮ ᱚᱱᱟ ᱥᱤᱨᱯᱟᱹ ᱫᱚᱭ ᱪᱟᱞᱟ᱾ ᱡᱟᱣ ᱥᱮᱨᱢᱟ ᱞᱮᱠᱟᱜᱮ ᱱᱮᱥ ᱦᱚᱸ ᱥᱟᱱᱟᱢ ᱠᱚ ᱞᱟᱹᱜᱤᱫ ᱜᱮ ᱡᱷᱤᱡ ᱫᱚᱦᱚᱜᱼᱟ ᱨᱟᱥᱴᱨᱚᱯᱚᱛᱤ ᱵᱷᱚᱵᱚᱱ ᱨᱮᱭᱟᱜ ᱚᱢᱨᱤᱛ ᱩᱫᱽᱫᱟᱱ᱾ ᱫᱟᱨᱟᱭ ᱠᱟᱱ 2 ᱯᱷᱮᱵᱽᱨᱩᱣᱟᱨᱤ ᱠᱷᱚᱱᱟᱜ ᱡᱷᱚᱛᱚᱢ ᱠᱚ ᱞᱟᱹᱜᱤᱫ ᱡᱷᱤᱡ ᱛᱟᱦᱮᱱᱟ᱾ ᱚᱢᱨᱤᱛ ᱩᱫᱽᱫᱟᱱ 31 ᱢᱟᱨᱪ ᱦᱟᱹᱵᱤᱡ ᱡᱷᱤᱡ ᱛᱟᱦᱮᱱᱟ᱾ ᱚᱛᱮ ᱢᱟᱦᱟ ᱪᱷᱟᱰᱟ ᱠᱟᱛᱮ ᱦᱟᱯᱛᱟ ᱨᱮ ᱛᱩᱨᱩᱭ ᱢᱟᱦᱟ ᱜᱮ ᱚᱱᱟ ᱵᱟᱜᱽᱣᱟᱱ ᱧᱮᱞ ᱨᱮᱭᱟᱜ ᱫᱟᱣ ᱠᱚ ᱧᱟᱢᱟ ᱧᱮᱧᱮᱞᱤᱭᱟᱹ ᱠᱚ᱾ ᱧᱮᱧᱮᱞᱤᱭᱟᱹ ᱠᱚᱫᱚ ᱥᱮᱛᱟᱜ 10 ᱵᱟᱡᱟᱜ ᱠᱷᱚᱱᱟᱜ ᱢᱟᱡᱟᱱ 4 ᱵᱟᱡᱟᱜ ᱦᱟᱹᱵᱤᱡ 6 ᱜᱷᱚᱱᱴᱟ ᱥᱞᱚᱴ ᱛᱮ ᱵᱟᱜᱽᱣᱟᱱ ᱧᱮᱞ ᱨᱮᱭᱟᱜ ᱫᱟᱣ ᱛᱟᱦᱮᱱᱟ ᱢᱮᱱᱛᱮ ᱨᱟᱥᱴᱨᱚᱯᱚᱛᱤ ᱵᱷᱚᱵᱚᱱ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ᱾ ᱯᱚᱱᱚᱛ ᱨᱮᱭᱟᱜ ᱥᱩᱫᱷᱟᱹᱨ ᱟᱱᱟᱜ ᱪᱤᱛᱟᱹᱨ ᱵᱷᱳᱴᱟᱨ ᱛᱟᱹᱞᱤᱠᱟ ᱜᱟᱯᱟ ᱩᱪᱷᱟᱹᱱ ᱥᱚᱫᱚᱨᱚᱜᱼᱟ᱾ ᱯᱚᱱᱚᱛ ᱥᱤᱨᱟᱹ ᱵᱟᱪᱷᱚᱱ ᱟᱫᱷᱤᱠᱟᱨᱤᱠᱟᱜ ᱰᱤᱯᱟᱨᱴ ᱠᱷᱚᱱᱟᱜ ᱵᱟᱲᱟᱭ ᱦᱚᱪᱚ ᱦᱩᱭ ᱟᱠᱟᱱᱟ, ᱡᱚᱛᱚᱢ ᱡᱮᱞᱟ ᱨᱮᱱ ᱵᱟᱪᱷᱚᱱ ᱟᱫᱷᱤᱠᱟᱨᱤᱠ, ᱢᱚᱦᱠᱩᱢᱟ ᱥᱟᱥᱚᱱᱤᱭᱟᱹ, ᱡᱚᱛᱚᱢ ᱵᱩᱛᱷ ᱛᱷᱚᱠ ᱨᱮ ᱯᱚᱱᱚᱛ ᱥᱤᱨᱟᱹ ᱵᱟᱪᱷᱚᱱ ᱟᱫᱷᱤᱠᱟᱨᱤᱠ ᱥᱟᱭᱤᱴ ᱨᱮ ᱱᱚᱣᱟ ᱛᱟᱹᱞᱤᱠᱟ ᱫᱚ ᱧᱟᱢᱚᱜᱼᱟ᱾ ᱯᱟᱨᱚᱢᱮᱱ 1 ᱱᱚᱵᱷᱮᱢᱵᱚᱨ ᱯᱚᱱᱚᱛ ᱨᱮᱭᱟᱜ ᱠᱷᱚᱥᱲᱟ ᱵᱷᱳᱴᱟᱨ ᱛᱟᱹᱞᱤᱠᱟ ᱩᱪᱷᱟᱹᱱ ᱛᱟᱭᱚᱢ 9 ᱰᱤᱥᱮᱢᱵᱚᱨ ᱚᱱᱟ ᱛᱟᱹᱞᱤᱠᱟ ᱨᱮᱭᱟᱜ ᱛᱚᱡᱽᱵᱤᱡ ᱛᱩᱱᱠᱷᱤ ᱨᱮᱭᱟᱜ ᱫᱟᱹᱵᱤ ᱨᱟᱠᱟᱵ ᱞᱮᱱᱟ᱾ ᱯᱟᱨᱚᱢᱮᱱ 5 ᱡᱟᱱᱩᱣᱟᱨᱤ ᱪᱩᱲᱟᱹᱣᱱᱟ ᱵᱷᱳᱴᱟᱨ ᱛᱟᱹᱞᱤᱠᱟ ᱩᱪᱷᱟᱹᱱ ᱨᱮᱭᱟᱜ ᱠᱟᱛᱷᱟ ᱛᱟᱦᱮᱸ ᱠᱟᱱ ᱨᱮᱦᱚᱸ ᱵᱟᱪᱷᱚᱱ ᱠᱚᱢᱤᱥᱚᱱᱟᱜ ᱱᱤᱨᱫᱮᱥ ᱛᱮ ᱱᱮᱰᱟ ᱢᱟᱦᱟ ᱫᱚ ᱵᱚᱫᱚᱞ ᱞᱮᱱᱟ᱾ ᱞᱟᱹᱭ ᱛᱚᱨᱟ ᱞᱟᱹᱠᱛᱤ ᱠᱟᱱᱟ, ᱯᱚᱪᱷᱤᱢ ᱵᱟᱝᱞᱟ ᱪᱷᱟᱲᱟ ᱦᱚᱸ ᱮᱴᱟᱜ ᱮᱴᱟᱜ ᱯᱚᱱᱚᱛ ᱨᱮᱦᱚᱸ ᱪᱩᱲᱟᱹᱣᱱᱟ ᱵᱷᱳᱴᱟᱨ ᱛᱟᱹᱞᱤᱠᱟ ᱩᱪᱷᱟᱹᱱᱚᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱧᱩᱢ ᱩᱨᱩᱢ ᱚᱱᱚᱞᱤᱭᱟᱹ ᱵᱤᱥᱟᱠᱷᱟ ᱢᱟᱹᱡᱷᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱧᱩᱢ ᱩᱨᱩᱢ ᱚᱱᱚᱞᱤᱭᱟᱹ ᱢᱟᱱᱚᱛᱤᱭᱟᱹ ᱵᱤᱥᱟᱠᱷᱟ ᱢᱟᱹᱡᱷᱤ᱾ ᱢᱟᱱᱚᱛᱤᱭᱟᱹ ᱢᱟᱹᱡᱷᱤ ᱵᱟᱵᱚᱫ ᱛᱮ ᱱᱟᱥᱮᱱᱟᱜ ᱞᱟᱹᱭ ᱛᱚᱨᱟ ᱦᱩᱭᱩᱜ ᱠᱟᱱᱟ᱾ ᱯᱚᱪᱷᱤᱢ ᱵᱟᱝᱞᱟ ᱥᱚᱨᱠᱟᱨᱟᱜ ᱵᱮᱞᱦᱟᱱᱛᱤ ᱵᱤᱵᱷᱟᱜᱽ ᱵᱷᱟᱹᱞᱟᱹᱭ ᱵᱤᱵᱷᱟᱜᱽ ᱯᱟᱦᱴᱟ ᱠᱷᱚᱱ ᱢᱟᱱᱚᱛᱤᱭᱟᱹ ᱢᱟᱹᱡᱷᱤ ᱫᱚ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹ ᱠᱚ ᱪᱟᱞ ᱟᱠᱟᱣᱟᱫᱮᱭᱟ᱾ ᱱᱩᱭ ᱢᱟᱱᱚᱛᱤᱭᱟᱹ ᱵᱤᱥᱟᱠᱷᱟ ᱢᱟᱹᱡᱷᱤ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ᱾ ᱟᱡᱟᱜ ᱠᱟᱛᱷᱟ ᱠᱚ, ᱟᱡᱟᱜ ᱚᱞᱵᱮᱞ ᱨᱮᱱᱟᱜ ᱠᱟᱛᱷᱟ ᱠᱚᱭ ᱞᱟᱹᱭ ᱥᱚᱫᱚᱨ ᱟᱵᱚᱱᱟ᱾ ᱢᱟᱱᱚᱛᱤᱭᱟᱹ ᱢᱟᱹᱡᱷᱤ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱮᱛᱚᱦᱚᱵ ᱨᱮᱜᱮ ᱞᱟᱹᱭ ᱢᱮ, ᱟᱢᱟᱜ ᱡᱟᱱᱟᱢ ᱟᱛᱳ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱫᱩᱵᱨᱟᱡᱽᱯᱩᱨ ᱟᱛᱳ, ᱯᱩᱨᱩᱞᱤᱭᱟᱹ ᱡᱮᱞᱟ ᱨᱮᱭᱟᱜ᱾ ᱟᱨ ᱯᱩᱨᱩᱞᱤᱭᱟᱹ ᱠᱷᱚᱱ ᱫᱚ ᱥᱟᱺᱜᱤᱧ ᱜᱮᱭᱟ ᱥᱮ ᱥᱩᱨ ᱧᱚᱜ ᱜᱮᱭᱟ? ᱥᱟᱺᱜᱤᱧ ᱜᱮᱭᱟ᱾ ᱥᱟᱺᱜᱤᱧ ᱜᱮᱭᱟ᱾ ᱩᱭᱦᱟᱹᱨ ᱢᱮᱱᱟᱜ ᱛᱟᱢᱟ ᱟᱢᱟᱜ ᱡᱟᱱᱟᱢ ᱥᱟᱞ? ᱡᱟᱱᱟᱢ ᱥᱟᱞ ᱫᱚ 28 ᱡᱟᱱᱩᱣᱟᱨᱤ 1954 ᱥᱟᱞ᱾ ᱜᱚ ᱵᱟᱵᱟᱣᱟᱜ ᱧᱩᱛᱩᱢ? ᱜᱚ ᱵᱟᱵᱟ ᱵᱟᱱᱟ ᱦᱚᱲ ᱠᱤᱱ ᱜᱚᱛᱚ ᱟᱠᱟᱱᱟ᱾ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱨᱩᱣᱮᱞ ᱢᱟᱹᱡᱷᱤ ᱟᱨ ᱜᱚᱜᱚ ᱫᱚᱭ ᱛᱟᱦᱮᱸ ᱠᱟᱱᱟ ᱫᱩᱨᱜᱟ ᱵᱟᱞᱟ᱾ ᱦᱚᱸᱜᱼᱚᱭ ᱡᱮ ᱟᱹᱛᱩ ᱨᱮᱱᱟᱜ ᱧᱩᱛᱩᱢ ᱞᱟᱹᱭ ᱠᱮᱫᱟᱢ, ᱟᱨ ᱱᱚᱣᱟ ᱫᱚ ᱟᱢᱟᱜ ᱡᱟᱱᱟᱢ ᱟᱹᱛᱩ ᱠᱟᱱᱟ᱾ ᱚᱱᱟ ᱛᱟᱭᱱᱚᱢ, ᱵᱟᱯᱞᱟ ᱦᱩᱭ ᱛᱟᱭᱱᱚᱢ ᱟᱢᱟᱜ ᱱᱟᱹᱭᱦᱟᱨ ᱫᱚ? ᱱᱟᱹᱭᱦᱟᱨ ᱫᱚ ᱦᱩᱭᱩᱜ ᱠᱟᱱᱟ ᱠᱟᱸᱴᱟᱰᱤ, ᱟᱲᱥᱟ ᱛᱷᱟᱱᱟ, ᱯᱩᱨᱩᱞᱤᱭᱟᱹ ᱨᱮᱜᱮ᱾ ᱟᱨ ᱥᱮᱪᱮᱫ ᱫᱚ ᱚᱠᱟ ᱠᱚᱨᱮ ᱦᱩᱭ ᱠᱟᱱᱟ? ᱚᱞᱚᱜ ᱯᱟᱲᱦᱟᱣ ᱫᱚ ᱯᱨᱟᱭᱢᱟᱨᱤ ᱥᱠᱩᱞ ᱫᱚ ᱫᱩᱵᱨᱟᱡᱽᱯᱩᱨ ᱟᱹᱛᱩ ᱨᱮᱜᱤᱧ ᱯᱟᱲᱦᱟᱣ ᱟᱠᱟᱫᱟ᱾ ᱟᱨ ᱢᱟᱫᱽᱫᱷᱚᱢᱤᱠ ᱫᱚᱧ ᱮᱢ ᱠᱟᱫᱟ ᱡᱷᱟᱯᱲᱟ ᱦᱟᱭ ᱥᱠᱩᱞ ᱠᱷᱚᱱ 1970 ᱥᱟᱞ ᱨᱮ᱾ ᱢᱟᱫᱽᱫᱷᱚᱢᱤᱠ ᱛᱟᱭᱱᱚᱢ ᱚᱱᱛᱮ ᱫᱚ ᱵᱟᱢ ᱪᱟᱞᱟᱣ ᱫᱟᱲᱮ ᱠᱟᱣᱫᱟ? ᱯᱩᱨᱩᱞᱤᱭᱟᱹ ᱱᱤᱥᱛᱟᱨᱤᱱᱤ ᱠᱚᱞᱮᱡᱽ ᱠᱷᱚᱱᱤᱧ ᱯᱟᱥ ᱟᱠᱟᱫᱟ 1974 ᱥᱟᱞ ᱨᱮ᱾ ᱜᱨᱮᱡᱩᱭᱮᱥᱚᱱ ᱮᱢ ᱠᱚᱨᱟᱣ ᱟᱠᱟᱫᱟ? ᱦᱮᱸ, 1974 ᱨᱮ᱾ 1974 ᱥᱟᱞ ᱨᱮ᱾ ᱦᱮᱸ, ᱦᱮᱸ᱾ 1974 ᱥᱟᱞ ᱨᱮᱦᱚᱸ, 70 ᱫᱚᱥᱚᱠ ᱨᱮᱱᱟᱜ ᱮᱛᱚᱦᱚᱵ ᱥᱮᱫ ᱠᱟᱱᱟ᱾ ᱩᱱ ᱚᱠᱛᱚ ᱟᱢ ᱱᱚᱜᱼᱚᱭ ᱡᱮ ᱜᱨᱮᱡᱩᱭᱮᱥᱚᱱ ᱮᱢ ᱠᱚᱢᱯᱞᱤᱴ ᱠᱮᱫᱟ ᱢᱤᱫᱴᱟᱝ ᱟᱭᱳ ᱦᱚᱲ, ᱩᱱ ᱚᱠᱛᱚ ᱟᱨ ᱚᱱᱠᱟ ᱟᱭᱳ ᱦᱚᱲ ᱠᱚ ᱚᱱᱠᱟ ᱚᱞᱚᱜ ᱥᱮᱫ ᱠᱚ ᱛᱟᱦᱮᱸ ᱠᱟᱱᱟ? ᱛᱟᱦᱮᱸ ᱠᱟᱱᱟ ᱠᱚ, ᱠᱚᱢ ᱜᱮᱠᱚ ᱛᱟᱦᱮᱸ ᱠᱟᱱᱟ, ᱟᱹᱰᱤ ᱠᱚᱢ ᱠᱚ ᱛᱟᱦᱮᱸ ᱠᱟᱱᱟ᱾ ᱞᱮᱠᱷᱟ ᱞᱮᱠᱷᱤ ᱞᱮ ᱛᱟᱦᱮᱸ ᱠᱟᱱᱟ᱾ ᱟᱢ ᱥᱟᱶ ᱟᱨ ᱚᱱᱠᱟ ᱛᱤᱱᱟᱹᱜ ᱜᱟᱱ ᱠᱚ ᱛᱟᱦᱮᱸ ᱠᱟᱱᱟ ᱠᱚᱞᱮᱡᱽ ᱨᱮ? ᱠᱚᱞᱮᱡᱽ ᱨᱮᱫᱚ ᱤᱧ ᱨᱮᱱ ᱥᱤᱱᱤᱭᱟᱨ ᱢᱤᱫᱴᱮᱡ ᱛᱟᱦᱮᱸ ᱠᱟᱱᱟ ᱱᱤᱥᱛᱟᱹᱱᱤ ᱠᱚᱞᱮᱡᱽ ᱨᱮ, ᱩᱱᱤ ᱫᱚ ᱵᱟᱭ ᱠᱚᱢᱯᱞᱤᱴ ᱫᱟᱲᱮᱭᱟᱜ ᱛᱟᱦᱮᱸ ᱠᱟᱱᱟ᱾ ᱜᱨᱮᱡᱩᱭᱮᱥᱚᱱ ᱵᱟᱭ ᱠᱚᱢᱯᱞᱤᱴ ᱫᱟᱲᱮᱭᱟᱫᱟ? ᱦᱮᱸ, ᱯᱟᱹᱦᱤᱞ ᱩᱛᱟᱹᱨ ᱤᱧ ᱜᱤᱧ ᱠᱚᱢᱯᱞᱤᱴ ᱟᱠᱟᱫᱟ ᱟᱞᱮᱭᱟᱜ ᱠᱚᱞᱮᱡᱽ ᱠᱷᱚᱱ ᱫᱚ᱾ ᱟᱢ ᱠᱷᱚᱱ ᱡᱩᱱᱤᱭᱟᱨ ᱠᱚ ᱚᱱᱠᱟ ᱠᱚ ᱛᱟᱦᱮᱸ ᱠᱟᱱᱟ? ᱡᱩᱱᱤᱭᱟᱨ ᱠᱚᱫᱚ ᱟᱹᱰᱤ ᱡᱩᱱᱤᱭᱟᱨ ᱠᱚ ᱛᱟᱦᱮᱸ ᱠᱟᱱᱟ, 3-4 ᱥᱮᱨᱢᱟ ᱡᱩᱱᱤᱭᱟᱨ᱾ ᱛᱤᱱᱟᱹᱜ ᱜᱟᱱ ᱠᱚ ᱛᱟᱦᱮᱸ ᱠᱟᱱᱟ? ᱞᱮᱠᱷᱟ ᱥᱩᱢᱩᱝ? ᱞᱮᱠᱷᱟ ᱥᱩᱢᱩᱝ ᱜᱮ᱾ ᱩᱱᱠᱩ ᱦᱚᱸ ᱚᱱᱠᱟ ᱜᱨᱮᱡᱩᱭᱮᱥᱚᱱ ᱠᱚ ᱠᱚᱢᱯᱞᱤᱴ ᱟᱠᱟᱫᱟ? ᱦᱮᱸ, ᱠᱚᱢᱯᱞᱤᱴ ᱟᱠᱟᱫᱟ ᱠᱚ᱾ ᱠᱚᱢᱯᱞᱤᱴ ᱟᱠᱟᱫᱟ ᱠᱚ᱾ ᱦᱚᱸᱜᱼᱚᱭ ᱡᱮ ᱦᱚᱸᱜᱼᱚ ᱱᱚᱝᱠᱟᱱ ᱚᱠᱛᱚ ᱨᱮ, ᱡᱟᱦᱟᱸ ᱚᱠᱛᱚ ᱨᱮ ᱟᱵᱚᱨᱮᱱ ᱠᱩᱲᱤ ᱜᱤᱫᱽᱨᱟᱹ ᱠᱚ ᱚᱞᱚᱜ ᱥᱮᱫ ᱵᱟᱝ ᱠᱚ ᱦᱤᱡᱩᱜ ᱠᱟᱱᱟ, ᱩᱱᱟᱹᱜ ᱵᱟᱝ ᱠᱚ ᱞᱟᱦᱟ ᱦᱮᱡ ᱟᱠᱟᱱᱟ, ᱦᱚᱸᱜᱼᱚ ᱱᱚᱝᱠᱟᱱ ᱢᱤᱫᱴᱟᱝ ᱚᱠᱛᱚ ᱨᱮ ᱟᱢ ᱜᱨᱮᱡᱩᱭᱮᱥᱚᱱ ᱮᱢ ᱠᱚᱢᱯᱞᱤᱴ ᱠᱮᱫᱟ, ᱜᱨᱮᱡᱩᱭᱮᱴ ᱮᱱᱟᱢ ᱢᱤᱫᱴᱟᱝ ᱠᱩᱲᱤ ᱦᱚᱯᱚᱱ ᱦᱩᱭ ᱠᱟᱛᱮ ᱨᱮᱦᱚᱸ, ᱪᱮᱫ ᱞᱮᱠᱟᱢ ᱟᱴᱠᱟᱨ ᱞᱮᱫᱟ ᱩᱱ ᱚᱠᱛᱚ? ᱟᱥᱚᱞᱮ ᱤᱧ ᱫᱚ ᱚᱞᱚᱜ ᱯᱟᱲᱦᱟᱣ ᱥᱮᱱ ᱜᱮ ᱡᱷᱳᱸᱠ ᱛᱟᱦᱮᱸ ᱠᱟᱱ ᱛᱤᱧᱟᱹ ᱵᱮᱥᱤ᱾ ᱟᱨ ᱤᱧ ᱵᱟᱵᱟᱭ ᱛᱟᱦᱮᱸ ᱠᱟᱱᱟ, ᱤᱱᱟᱹ ᱩᱱᱤᱭᱟᱜ ᱥᱚᱯᱚᱦᱚᱫ ᱛᱮ, ᱜᱚᱲᱚ ᱥᱚᱯᱚᱦᱚᱫ ᱛᱮᱜᱮᱧ ᱧᱟᱢ ᱠᱟᱫᱟ᱾ ᱟᱪᱪᱷᱟ, ᱵᱟᱵᱟ ᱠᱤ ᱡᱟᱦᱟᱸ ᱨᱮ ᱠᱟᱹᱢᱤ ᱛᱟᱦᱮᱸᱫ? ᱵᱟᱝᱟ, ᱵᱟᱵᱟ ᱫᱚ ᱪᱟᱥᱵᱟᱥ ᱜᱮ ᱛᱟᱦᱮᱸ ᱠᱟᱱ ᱛᱟᱭᱟ᱾ ᱠᱟᱹᱢᱤ ᱡᱤᱭᱚᱱ ᱫᱚ ᱚᱠᱟ ᱥᱟᱞ ᱠᱷᱚᱱ ᱮᱦᱚᱵ ᱮᱱ ᱛᱟᱢᱟ? ᱠᱟᱹᱢᱤ ᱫᱚ 1976 ᱥᱟᱞ ᱰᱤᱥᱮᱢᱵᱚᱨ ᱪᱟᱸᱫᱚ ᱠᱷᱚᱱ᱾ ᱚᱠᱟ ᱵᱤᱵᱷᱟᱜᱽ ᱨᱮ? ᱚᱱᱟ ᱨᱮᱞ ᱨᱮ ᱡᱩᱱᱤᱭᱟᱨ ᱠᱞᱟᱨᱠ ᱨᱤᱧ ᱯᱳᱥᱴᱤᱝ ᱞᱮᱱᱟ᱾ ᱚᱠᱟᱨᱮ ᱚᱱᱟ ᱫᱚ ᱯᱳᱥᱴᱤᱝ ᱦᱩᱭ ᱮᱱᱟ? ᱟᱫᱽᱨᱟ ᱨᱮ᱾ ᱟᱫᱽᱨᱟ ᱨᱮᱜᱮ᱾ ᱟᱨ ᱱᱤᱛᱚᱜ ᱚᱠᱟᱨᱮ ᱢᱮᱱᱟᱜ ᱢᱮᱭᱟ? ᱱᱤᱛᱚᱜ ᱟᱫᱽᱨᱟ ᱨᱮᱜᱮ ᱢᱤᱱᱟᱹᱧᱟ᱾ ᱢᱟᱱᱮ ᱚᱸᱰᱮ ᱜᱮᱢ ᱡᱚᱭᱮᱱ ᱟᱠᱟᱫᱟ, ᱱᱤᱛᱚᱜ ᱦᱚᱸ ᱚᱸᱰᱮ ᱜᱮᱢ ᱠᱟᱹᱢᱤ ᱠᱟᱱᱟ? ᱦᱮᱸ᱾ ᱦᱳᱭ, ᱱᱩᱱ ᱥᱮᱨᱢᱟ ᱢᱤᱫᱴᱟᱝ ᱡᱟᱭᱜᱟ ᱨᱮᱜᱮᱢ ᱠᱟᱹᱢᱤ ᱤᱫᱤᱭᱮᱫᱟ᱾ ᱤᱱᱟᱹ ᱛᱟᱭᱱᱚᱢ ᱟᱢᱟᱜ ᱜᱷᱟᱨᱚᱸᱡᱽ ᱡᱤᱭᱚᱱ ᱫᱚ ᱚᱠᱟ ᱥᱟᱞ ᱠᱷᱚᱱ ᱮᱦᱚᱵ ᱮᱱᱟ? ᱜᱷᱟᱨᱚᱸᱡᱽ ᱫᱚ 1986 ᱠᱷᱚᱱ᱾ ᱩᱱᱤᱭᱟᱜ ᱧᱩᱛᱩᱢ ᱞᱟᱹᱭ ᱫᱟᱲᱮᱭᱟᱜᱼᱟ? ᱩᱱᱤ ᱫᱚ ᱜᱳᱵᱤᱱᱫᱚ ᱢᱟᱹᱡᱷᱤ᱾ ᱢᱩᱨᱢᱩ ᱠᱟᱱᱟᱞᱮ, ᱟᱫᱚ ᱢᱟᱹᱡᱷᱤ ᱜᱮᱞᱮ ᱚᱞᱚᱜᱚᱜᱼᱟ ᱛᱚ ᱟᱞᱮ ᱫᱚ᱾ ᱟᱠᱚ ᱦᱚᱸ ᱢᱩᱨᱢᱩ ᱠᱟᱱᱟ ᱠᱚ? ᱦᱮᱸ, ᱦᱮᱸ᱾ ᱟᱯᱮ ᱦᱚᱸ ᱢᱩᱨᱢᱩ ᱠᱟᱱᱟ? ᱟᱞᱮ ᱫᱚ ᱥᱚᱨᱮᱱ ᱤᱧ ᱛᱟᱦᱮᱸ ᱠᱟᱱᱟ᱾ ᱚ, ᱟᱪᱪᱷᱟ, ᱟᱯᱮ ᱫᱚ ᱥᱚᱨᱮᱱ ᱯᱮ ᱛᱟᱦᱮᱸ ᱠᱟᱱᱟ᱾ ᱟᱢ ᱠᱤ ᱡᱟᱦᱟᱸ ᱛᱤᱥ ᱱᱚᱝᱠᱟᱢ ᱠᱷᱚᱸᱫᱽᱨᱚᱸᱫ ᱟᱠᱟᱫᱟ ᱵᱟ ᱩᱭᱦᱟᱹᱨ ᱵᱷᱟᱵᱽᱱᱟ ᱟᱠᱟᱫᱟᱢ, ᱟᱯᱮ ᱪᱮᱫᱟᱜ ᱯᱮ ᱢᱟᱹᱡᱷᱤ, ᱪᱮᱫᱟᱜ ᱯᱮ ᱚᱞ ᱮᱱᱟ? ᱱᱤᱭᱟᱹ ᱛᱚ ᱟᱹᱰᱤ ᱫᱤᱱ ᱠᱷᱚᱱ ᱜᱮᱠᱚ ᱚᱞ ᱟᱹᱜᱩᱭᱮᱫᱟ, ᱟᱫᱚ ᱱᱤᱭᱟᱹ ᱵᱮᱯᱟᱨ ᱨᱮᱫᱚ ᱩᱱᱟᱹᱜ ᱵᱷᱟᱹᱜᱤ ᱠᱟᱛᱮ ᱫᱚ ᱵᱟᱹᱧ ᱢᱮᱱ ᱫᱟᱲᱮᱭᱟᱜ ᱠᱮᱭᱟ᱾ ᱟᱪᱪᱷᱟ, ᱟᱢ ᱫᱚ ᱱᱤᱛᱚᱜ ᱧᱩᱢ ᱩᱨᱩᱢ ᱚᱱᱚᱞᱤᱭᱟᱹ ᱞᱮᱠᱟᱛᱮᱢ ᱵᱟᱪᱷᱟᱜᱼᱟ, ᱥᱟᱱᱛᱟᱲᱤ ᱥᱟᱶᱦᱮᱫ ᱨᱤᱱᱤᱡ ᱠᱟᱹᱦᱱᱤ ᱚᱱᱚᱞᱤᱭᱟᱹ ᱞᱮᱠᱟᱛᱮᱢ ᱵᱟᱪᱷᱟᱜᱼᱟ᱾ ᱱᱚᱜᱼᱚᱭ ᱡᱮ ᱚᱞ ᱵᱮᱞᱮᱢ ᱮᱦᱚᱵ ᱠᱮᱫᱟ, ᱛᱤᱥ ᱠᱷᱚᱱ? ᱟᱹᱰᱤ ᱠᱟᱹᱴᱤᱡ ᱵᱮᱲᱟ ᱠᱷᱚᱱ ᱜᱮ ᱚᱞ ᱫᱚᱧ ᱮᱦᱚᱵ ᱟᱠᱟᱫᱟ, ᱡᱚᱠᱷᱚᱱ ᱥᱠᱩᱞ ᱨᱤᱧ ᱯᱟᱲᱦᱟᱜ ᱛᱚᱠᱷᱚᱱ ᱜᱮ᱾ ᱚᱠᱟ ᱠᱞᱟᱥ ᱨᱮᱢ ᱯᱟᱲᱦᱟᱜᱼᱟ ᱩᱱ ᱫᱚ? ᱚᱱᱟ 7-8 ᱠᱷᱚᱱ ᱜᱮ᱾ 7-8 ᱠᱷᱚᱱ ᱜᱮ᱾ ᱟᱫᱚ ᱩᱱ ᱫᱚ ᱪᱷᱚᱲᱟ ᱠᱚᱧ ᱚᱞᱮᱫ ᱛᱟᱦᱮᱸ ᱠᱟᱱᱟ ᱵᱟᱝᱞᱟ ᱛᱮᱜᱮ᱾ ᱟᱪᱪᱷᱟ, ᱯᱳᱭᱞᱳ ᱚᱞ ᱫᱚ ᱵᱟᱝᱞᱟ ᱛᱮ? ᱦᱮᱸ, ᱦᱮᱸ᱾ ᱥᱟᱱᱛᱟᱲᱤ ᱛᱮ ᱛᱤᱥ ᱠᱷᱚᱱ ᱚᱞᱮᱢ ᱮᱦᱚᱵ ᱠᱮᱫᱟ? ᱥᱟᱱᱛᱟᱲᱤ ᱫᱚ ᱚᱞᱤᱧ ᱮᱦᱚᱵ ᱠᱮᱫᱟ 77-78 ᱠᱷᱚᱱ᱾ ᱪᱮᱫ ᱮᱢ ᱚᱞ ᱞᱮᱫᱟ ᱯᱳᱭᱞᱳ? ᱯᱳᱭᱞᱳ ᱫᱚ ᱚᱱᱮ ᱯᱷᱩᱨᱟᱹᱱ ᱢᱮᱱᱛᱮ ᱢᱤᱫᱴᱟᱝ ᱠᱟᱹᱦᱱᱤ ᱪᱷᱟᱯᱟ ᱞᱮᱱ ᱛᱤᱧᱟᱹ᱾ ᱟᱪᱪᱷᱟ, ᱟᱢ ᱫᱚ ᱮᱛᱚᱦᱚᱵ ᱠᱷᱚᱱ ᱜᱮ ᱠᱟᱹᱦᱱᱤ ᱜᱮᱢ ᱚᱞ ᱟᱹᱜᱩᱭᱮᱫᱟ᱾ ᱟᱢ ᱠᱤ ᱚᱱᱚᱬᱦᱮ ᱥᱮ ᱚᱱᱚᱞ ᱥᱮ ᱜᱟᱭᱟᱱ, ᱱᱚᱣᱟ ᱠᱚᱫᱚ ᱵᱟᱢ ᱚᱞ ᱵᱟᱲᱟ ᱟᱠᱟᱫᱟ? ᱢᱤᱫ ᱵᱟᱨ ᱤᱭᱟᱹ ᱫᱚ ᱚᱱᱚᱬᱦᱮᱧ ᱚᱞ ᱟᱠᱟᱫᱟ, ᱢᱮᱱᱠᱷᱟᱱ ᱤᱱᱟᱹ ᱤᱭᱟᱹ ᱫᱚ ᱦᱩᱭᱩᱜ ᱠᱟᱱᱟ, ᱢᱩᱞ ᱫᱚ ᱦᱩᱭᱩᱜ ᱠᱟᱱᱟ ᱠᱟᱹᱦᱱᱤ ᱚᱞ ᱜᱮ᱾ ᱠᱟᱹᱦᱱᱤ ᱚᱞ ᱨᱮᱜᱮ᱾ ᱪᱮᱫᱟᱜ? ᱟᱪᱪᱷᱟ, ᱱᱚᱝᱠᱟᱱ ᱡᱟᱦᱟᱱᱟᱜ ᱠᱟᱨᱚᱱ ᱢᱮᱱᱟᱜᱼᱟ? ᱠᱟᱹᱦᱱᱤ ᱜᱤᱧ ᱚᱞᱟ, ᱚᱱᱚᱬᱦᱮ ᱫᱚ ᱵᱟᱹᱧ ᱚᱞᱟ? ᱟᱥᱚᱞᱮ ᱠᱟᱹᱦᱱᱤ ᱛᱟᱞᱟᱛᱮ ᱪᱮᱫ, ᱤᱧ ᱫᱚ ᱥᱚᱢᱟᱡᱽ ᱨᱮᱱ ᱦᱚᱲᱟᱜ ᱠᱟᱛᱷᱟ ᱠᱚ ᱮᱢᱟᱱ ᱠᱚᱧ ᱯᱟᱥᱱᱟᱣ ᱫᱟᱲᱮᱭᱟᱜᱼᱟ, ᱤᱱᱟᱹ ᱟᱥᱟ ᱠᱟᱛᱮ ᱜᱤᱧ ᱚᱞᱤᱧ ᱤᱭᱟᱹ ᱫᱷᱩᱨᱟᱹᱣ ᱠᱟᱱᱟ᱾ ᱥᱚᱡᱷᱮᱢ ᱵᱩᱡᱷᱟᱹᱣᱟ ᱠᱟᱹᱦᱱᱤ ᱛᱟᱞᱟ ᱛᱮᱜᱮ ᱯᱷᱩᱴᱮᱞ ᱨᱟᱠᱟᱵ, ᱥᱚᱢᱟᱡᱽ ᱨᱮᱱᱟᱜ ᱠᱟᱛᱷᱟ ᱥᱮ ᱢᱟᱹᱱᱢᱤᱭᱟᱜ ᱢᱚᱱᱮ ᱨᱮᱱᱟᱜ ᱠᱟᱛᱷᱟ, ᱟᱨ ᱱᱚᱣᱟ ᱠᱚ᱾ ᱦᱚᱸᱜᱼᱚᱭ ᱡᱮ ᱚᱞ ᱵᱤᱞᱮᱢ ᱮᱦᱚᱵ ᱠᱮᱫᱟ, ᱚᱠᱚᱭᱟᱜ ᱩᱫᱽᱜᱟᱹᱣ ᱛᱟᱦᱮᱸ ᱠᱟᱱᱟ? ᱩᱫᱽᱜᱟᱹᱣ ᱛᱟᱦᱮᱸ ᱠᱟᱱᱟ, ᱢᱟᱱᱮ ᱩᱱ ᱫᱚ ᱵᱟᱵᱟᱭ ᱛᱟᱦᱮᱸ ᱠᱟᱱᱟ ᱛᱚ᱾ ᱟᱫᱚ ᱚᱞᱟᱹᱧ ᱟᱨ ᱚᱞ ᱠᱟᱛᱮ ᱩᱱᱤᱜᱤᱧ ᱟᱸᱡᱚᱢᱟᱭ ᱠᱟᱱ ᱛᱟᱦᱮᱸ ᱠᱟᱱᱟ᱾ ᱟᱫᱚ ᱩᱱᱤᱜᱮᱭ ᱩᱫᱽᱜᱟᱹᱣᱤᱧ ᱠᱟᱱ ᱛᱟᱦᱮᱱᱟ, ᱱᱚᱝᱠᱟ ᱜᱮ ᱚᱞ ᱤᱫᱤᱭ ᱢᱮ, ᱦᱟᱯᱮᱱ ᱢᱤᱫ ᱫᱤᱱ ᱚᱱᱛᱮ ᱦᱟᱨᱟ ᱵᱩᱨᱩᱜ ᱜᱮᱭᱟ᱾ ᱦᱮᱸ, ᱚᱞ ᱫᱤᱠ ᱛᱮᱦᱚᱸᱢ ᱥᱮᱬᱟᱭᱟ, ᱱᱤᱭᱟᱹ ᱜᱮ ᱢᱤᱛᱟᱹᱧ ᱠᱟᱱ ᱛᱟᱦᱮᱸ ᱠᱟᱱᱟ᱾ ᱚᱠᱟ ᱠᱚᱨᱮ ᱚᱞ ᱠᱚ ᱪᱷᱟᱯᱟ ᱟᱠᱟᱱ ᱛᱟᱢᱟ? ᱟᱫᱚ ᱵᱟᱝᱞᱟ ᱛᱤᱧ ᱚᱞᱮᱫ ᱛᱟᱦᱮᱸ ᱠᱟᱱᱛᱮ, ᱟᱫᱚ ᱚᱱᱟ ᱵᱟᱝᱞᱟ ᱯᱚᱛᱨᱤᱠᱟ ᱫᱤᱜᱚᱱᱛᱚ, ᱰᱚᱦᱚᱨ, ᱠᱮᱛᱚᱠᱤ, ᱠᱤᱥᱴᱤ, ᱪᱷᱚᱛᱨᱟᱠ, ᱥᱟᱱᱛᱟᱲᱤ ᱛᱮᱱᱟᱜ ᱠᱚ? ᱵᱟᱸᱠᱩᱲᱟ ᱞᱳᱠᱚ ᱥᱚᱝᱥᱠᱨᱤᱛᱤ, ᱤᱱᱟᱹ ᱠᱚᱛᱮ᱾ ᱟᱨ ᱥᱟᱱᱛᱟᱲᱤ ᱫᱚ ᱛᱮᱛᱨᱮ, ᱥᱤᱞᱤ, ᱦᱟᱹᱨᱭᱟᱹᱲ ᱥᱟᱠᱟᱢ, ᱜᱤᱨᱩ, ᱟᱨ ᱱᱤᱛ ᱦᱚᱸᱧ ᱚᱞᱮᱫ ᱜᱮᱭᱟ, ᱟᱫᱚ ᱢᱮᱦᱱᱚᱛᱤᱭᱟᱹ ᱟᱲᱟᱝ, ᱤᱱᱟᱹ ᱠᱚᱛᱮ᱾ ᱟᱢᱟᱜ ᱯᱳᱭᱞᱳ ᱚᱞ ᱫᱚ ᱚᱠᱟ ᱥᱟᱞ ᱨᱮ ᱪᱷᱟᱯᱟ ᱞᱮᱱᱟ? ᱚᱱᱟ ᱛᱟᱦᱮᱸ ᱠᱟᱱᱟ 1982 ᱥᱟᱞᱨᱮ, ᱥᱟᱱᱛᱟᱲᱤ ᱚᱞ ᱫᱚ᱾ ᱚᱠᱟᱨᱮ ᱪᱷᱟᱯᱟ ᱞᱮᱱᱟ ᱚᱱᱟ ᱫᱚ? ᱚᱱᱟ ᱫᱚ ᱛᱮᱛᱨᱮ ᱨᱮ ᱚᱞ ᱪᱷᱟᱯᱟ ᱞᱮᱱᱟ᱾ ᱠᱟᱹᱦᱱᱤ? ᱠᱟᱹᱦᱱᱤ᱾ ᱪᱮᱫ ᱧᱩᱛᱩᱢ ᱛᱟᱦᱮᱸ ᱠᱟᱱᱟ ᱚᱱᱟ ᱠᱟᱹᱦᱱᱤ? ᱯᱷᱩᱨᱟᱹᱱ, ᱯᱷᱩᱨᱟᱹᱱ᱾ ᱯᱷᱩᱨᱟᱹᱱ᱾ ᱯᱷᱩᱨᱟᱹᱱ ᱠᱟᱹᱦᱱᱤ ᱨᱮ ᱟᱢ ᱪᱮᱫ ᱮᱢ ᱩᱫᱩᱜ ᱟᱠᱟᱫᱟ, ᱪᱮᱫ ᱮᱢ ᱥᱚᱫᱚᱨ ᱟᱠᱟᱫᱟ? ᱤᱱᱟᱹ ᱡᱚᱠᱷᱟᱱ ᱫᱚ ᱯᱩᱨᱩᱞᱤᱭᱟᱹ ᱡᱮᱞᱟ ᱨᱮ ᱰᱟᱹᱱ ᱵᱤᱨᱩᱫᱽ ᱨᱮ, ᱰᱟᱹᱱ ᱵᱤᱨᱩᱫᱽ ᱨᱮ ᱢᱤᱫᱴᱟᱝ ᱟᱸᱫᱳᱲ ᱪᱟᱞᱟᱜ ᱠᱟᱱ ᱛᱟᱦᱮᱸ ᱠᱟᱱᱟ᱾ ᱟᱫᱚ ᱤᱱᱟᱹ ᱟᱸᱫᱳᱲ ᱨᱮᱭᱟᱜ ᱦᱚᱭ ᱜᱮ ᱤᱱᱟᱹ ᱦᱚᱲᱢᱚ ᱨᱮ ᱜᱩᱨᱞᱟᱹᱣ ᱞᱮᱱᱟ ᱡᱮ ᱠᱩᱲᱤ ᱦᱚᱯᱚᱱ ᱠᱚ ᱰᱟᱹᱱ ᱧᱩᱛᱩᱢ ᱛᱮᱠᱚ ᱵᱚᱫᱱᱟᱢ ᱠᱚᱣᱟ ᱛᱚ, ᱟᱨ ᱢᱤᱫᱴᱟᱝ ᱥᱟᱥᱚᱱ ᱦᱚᱸᱠᱚ ᱥᱟᱥᱚᱱ ᱠᱚᱣᱟ᱾ ᱟᱫᱚ ᱤᱱᱟᱹ ᱵᱤᱨᱩᱫᱽ ᱨᱮᱜᱮ ᱚᱞ ᱞᱟᱹᱜᱤᱫ ᱤᱧ ᱪᱮᱥᱴᱟ ᱞᱮᱫᱟ᱾ ᱟᱫᱚ ᱚᱱᱟ ᱛᱮᱜᱮ ᱯᱷᱩᱨᱟᱹᱱ ᱠᱟᱹᱦᱱᱤ ᱨᱤᱧ ᱚᱞ ᱟᱠᱟᱫᱟ᱾ ᱱᱚᱣᱟ ᱠᱟᱹᱦᱱᱤ ᱫᱚ ᱰᱟᱹᱱ ᱵᱤᱨᱩᱫᱽ ᱨᱮᱱᱟᱜ ᱠᱟᱹᱦᱱᱤ ᱠᱟᱱᱟ᱾ ᱦᱮᱸ᱾ ᱟᱪᱪᱷᱟ, ᱦᱚᱸᱜᱼᱚᱭ ᱡᱮ ᱱᱚᱣᱟ ᱠᱟᱛᱷᱟ ᱠᱟᱛᱷᱟ ᱛᱤᱧ ᱛᱟᱦᱞᱮᱧ ᱠᱩᱞᱤ ᱞᱮᱢ ᱜᱮ, ᱟᱵᱚ ᱛᱤᱱᱟᱹᱜ ᱟᱵᱚ ᱰᱟᱹᱱ ᱠᱚᱠᱚ ᱢᱮᱱᱛᱮ ᱠᱚ ᱪᱷᱟᱹᱴᱭᱟᱹᱨᱚᱜ ᱠᱟᱱᱟ, ᱠᱩᱲᱤ ᱦᱚᱯᱚᱱ ᱠᱚᱜᱮ ᱠᱚ ᱡᱟᱹᱥᱛᱤ ᱠᱚ ᱪᱷᱟᱹᱴᱭᱟᱹᱨᱚᱜ ᱠᱟᱱᱟ, ᱠᱩᱲᱤ ᱦᱚᱯᱚᱱ ᱜᱮᱠᱚ ᱰᱟᱹᱱᱮᱫ ᱠᱚᱣᱟ ᱠᱚ᱾ ᱟᱢ ᱦᱚᱸ ᱢᱤᱫᱴᱟᱝ ᱠᱩᱲᱤ ᱦᱚᱯᱚᱱ ᱚᱱᱚᱞᱤᱭᱟᱹ ᱠᱟᱱᱟᱢ᱾ ᱟᱢ ᱚᱠᱟ ᱞᱮᱠᱟᱢ ᱟᱴᱠᱟᱨᱟ? ᱟᱥᱚᱞᱮ ᱟᱹᱰᱤ ᱫᱩᱠ ᱜᱤᱧ ᱟᱹᱭᱠᱟᱹᱣᱟ᱾ ᱪᱮᱫᱟᱜ ᱱᱚᱣᱟ ᱠᱩᱲᱤ ᱦᱚᱯᱚᱱ ᱪᱮᱛᱟᱱ ᱜᱮᱠᱚ, ᱠᱩᱲᱤ ᱦᱚᱯᱚᱱ ᱜᱮᱠᱚ ᱵᱟᱪᱷᱟᱣ ᱠᱚᱣᱟ ᱛᱚ ᱰᱟᱹᱱ ᱢᱮᱱᱛᱮ᱾ ᱟᱨ ᱧᱮᱞᱚᱜᱚᱜ ᱠᱟᱱᱟ, ᱡᱟᱦᱟᱸᱭ ᱨᱮᱱ ᱵᱟᱝ ᱠᱚ ᱛᱟᱦᱮᱱᱟ ᱥᱮᱨᱚᱠᱚᱢ, ᱡᱮᱢᱚᱱ ᱨᱟᱺᱰᱤ, ᱪᱷᱟᱹᱰᱣᱤ ᱠᱚᱠᱚ ᱛᱟᱦᱮᱱᱟ ᱛᱚ, ᱩᱱᱠᱩ ᱪᱮᱛᱟᱱ ᱜᱮ ᱢᱤᱫᱴᱟᱝ ᱥᱳᱥᱚᱱ ᱞᱮᱠᱟᱛᱮ ᱠᱚ ᱟᱥᱚᱞᱮ ᱵᱟᱪᱷᱱᱟᱣᱮᱫ ᱠᱚᱣᱟ᱾ ᱱᱚᱣᱟ ᱠᱤ ᱴᱷᱤᱠᱚᱜ ᱠᱟᱱᱟ? ᱱᱚᱣᱟ ᱛᱚ ᱴᱷᱤᱠ ᱛᱚ ᱵᱟᱝ ᱠᱟᱱᱟ᱾ ᱟᱨ ᱱᱤᱭᱟᱹ ᱫᱚ ᱟᱸᱫᱷᱟ ᱯᱟᱹᱛᱭᱟᱹᱣ ᱦᱚᱛᱮ ᱛᱮᱜᱮ ᱠᱚ ᱠᱚᱨᱟᱣ ᱮᱫᱟ᱾ ᱪᱮᱫ ᱪᱮᱫ ᱯᱚᱛᱚᱵ ᱠᱚᱢ ᱪᱷᱟᱯᱟ ᱥᱚᱫᱚᱨ ᱟᱠᱟᱫᱟ? ᱯᱚᱛᱚᱵ ᱢᱮᱱᱛᱮ ᱫᱚ ᱢᱤᱫᱴᱟᱝ ᱜᱮ ᱠᱟᱹᱦᱱᱤ ᱯᱩᱛᱷᱤ ᱩᱰᱩᱠ ᱟᱠᱟᱱ ᱛᱤᱧᱟᱹ ᱱᱤᱭᱟᱹ ᱪᱟᱞᱟᱣᱮᱱ ᱥᱮᱨᱢᱟ᱾ 10 ᱨᱮ, 2010 ᱨᱮ? 2010 ᱨᱮ, ᱡᱟᱱᱩᱣᱟᱨᱤ ᱪᱟᱸᱫᱳ ᱨᱮ᱾ ᱟᱪᱪᱷᱟ, ᱚᱱᱟ ᱯᱩᱛᱷᱤ ᱨᱮᱱᱟᱜ ᱧᱩᱛᱩᱢ? ᱚᱱᱟ ᱫᱚ ᱛᱚᱞᱟᱥ᱾ ᱛᱚᱞᱟᱥ᱾ ᱛᱤᱱᱟᱹᱜ ᱜᱟᱱ ᱠᱟᱹᱦᱱᱤ ᱢᱮᱱᱟᱜᱼᱟ ᱚᱱᱟ ᱨᱮᱫᱚ? ᱚᱱᱟ ᱫᱚ 16ᱴᱤ ᱠᱟᱹᱦᱱᱤ ᱢᱮᱱᱟᱜ ᱛᱤᱧᱟᱹ᱾ 16ᱴᱤ ᱠᱟᱹᱦᱱᱤ ᱨᱮᱱᱟᱜ ᱢᱤᱫᱴᱟᱝ ᱥᱚᱝᱠᱚᱞᱚᱱᱮᱢ ᱩᱰᱩᱠ ᱠᱟᱫᱟ? ᱩᱰᱩᱠ ᱟᱠᱟᱫᱟ, ᱚᱱᱮ ᱢᱟᱱᱵᱷᱩᱢ ᱥᱟᱱᱛᱟᱞᱤ ᱮᱠᱟᱰᱮᱢᱤ ᱠᱷᱚᱱ ᱠᱚ ᱩᱰᱩᱠ ᱟᱠᱟᱫ ᱛᱤᱧᱟᱹ᱾ ᱩᱰᱩᱠ ᱠᱟᱫᱟ ᱠᱚ᱾ ᱦᱮᱸ᱾ ᱦᱚᱸᱜᱼᱚᱭ ᱡᱮ 16ᱴᱤ ᱠᱟᱹᱦᱱᱤ ᱨᱮᱱᱟᱜ ᱥᱚᱝᱠᱚᱞᱚᱱ, ᱛᱚᱞᱟᱥ, ᱟᱢ ᱚᱠᱟᱴᱟᱜ ᱠᱟᱹᱦᱱᱤ ᱡᱷᱚᱛᱚ ᱠᱷᱚᱱᱮᱢ ᱠᱩᱥᱤ ᱠᱟᱣᱫᱟ ᱟᱢᱟᱜ ᱵᱤᱪᱟᱹᱨ ᱛᱮ, ᱟᱢᱟᱜ ᱦᱩᱫᱤᱥ ᱛᱮ? ᱤᱧᱟᱹᱜ ᱵᱤᱪᱟᱹᱨ ᱫᱚ ᱥᱟᱹᱜᱟᱹᱭ ᱢᱮᱱᱛᱮ ᱢᱤᱫᱴᱟᱝ ᱠᱟᱹᱦᱱᱤ᱾ ᱪᱮᱫ ᱢᱮᱱᱟᱜᱼᱟ ᱚᱱᱟ ᱠᱟᱹᱦᱱᱤ ᱨᱮ? ᱚᱱᱟ ᱫᱚ ᱟᱵᱚ ᱥᱟᱱᱛᱟᱲ ᱥᱚᱢᱟᱡᱽ ᱵᱷᱤᱛᱤᱨ ᱨᱮ ᱡᱮᱢᱚᱱ ᱟᱵᱚ ᱟᱵᱚ ᱵᱷᱤᱛᱤᱨ ᱛᱮᱜᱮ ᱠᱚ ᱪᱷᱤᱱ ᱵᱷᱮᱫᱮᱫ ᱵᱚᱱᱟ ᱛᱚ᱾ ᱦᱮᱸ᱾ ᱤᱱᱟᱹ ᱛᱮ ᱡᱟᱛᱮ ᱟᱞᱚ ᱵᱚᱱ ᱥᱚᱡᱷᱮᱜ ᱢᱟ, ᱚᱱᱟ ᱠᱷᱚᱱ ᱛᱮ ᱢᱟᱱᱮ ᱥᱚᱴᱷᱤᱠ ᱦᱚᱨ ᱛᱮᱵᱚᱱ ᱩᱰᱩᱝᱚᱜ ᱢᱟ, ᱤᱱᱟᱹᱜᱤᱧ ᱚᱞᱤᱧ ᱪᱮᱥᱴᱟ ᱟᱠᱟᱫᱟ᱾ ᱮᱛᱚᱦᱚᱵ ᱠᱷᱚᱱ ᱱᱤᱛᱚᱜ ᱫᱷᱟᱹᱵᱤᱡ ᱛᱮ ᱛᱤᱱᱟᱹᱜ ᱜᱟᱱ ᱠᱟᱹᱦᱱᱤᱢ ᱚᱞ ᱟᱠᱟᱫᱟ? ᱥᱮ ᱟᱭᱢᱟ ᱜᱤᱧ ᱚᱞ ᱟᱠᱟᱫᱟ᱾ ᱢᱚᱴᱟᱢᱩᱴᱤ ᱛᱟᱣ? ᱢᱚᱴᱟᱢᱩᱴᱤ ᱛᱟᱣ 25-30ᱴᱤ ᱛᱚ ᱦᱩᱭᱩᱜ ᱜᱮᱭᱟ᱾ 25-30ᱴᱤ ᱜᱟᱱ᱾ 25-30ᱴᱤ ᱵᱷᱤᱛᱨᱤ ᱨᱮ ᱡᱩᱫᱤᱧ ᱞᱟᱹᱭᱟ, ᱟᱢᱟᱜ ᱡᱷᱚᱛᱚ ᱠᱷᱚᱱ ᱠᱩᱥᱤᱭᱟᱜ ᱟᱢ, ᱟᱢ ᱢᱚᱱᱮᱭᱟᱢ ᱱᱚᱣᱟ ᱠᱚᱜᱮ ᱡᱷᱚᱛᱚ ᱠᱷᱚᱱ ᱵᱷᱟᱜᱮ ᱤᱧ ᱚᱞ ᱫᱟᱲᱮ ᱠᱟᱣᱫᱟ, ᱱᱚᱝᱠᱟᱱᱟᱜ ᱢᱚᱬᱮ ᱜᱚᱴᱟᱝ ᱠᱟᱹᱦᱱᱤ ᱨᱮᱱᱟᱜ ᱧᱩᱛᱩᱢ ᱞᱟᱹᱭ ᱫᱟᱲᱮᱭᱟᱜᱼᱟ? ᱚᱱᱟ ᱠᱚᱫᱚ ᱦᱩᱭᱩᱜ ᱠᱟᱱᱟ ᱢᱟᱨᱥᱟᱞ, ᱵᱷᱟᱭᱟᱫ, ᱥᱤᱸᱫᱩᱨ, ᱯᱷᱩᱨᱟᱹᱱ, ᱦᱟᱹᱨᱭᱟᱹᱲ ᱢᱟᱨᱥᱟᱞ᱾ ᱟᱪᱪᱷᱟ᱾ ᱢᱟᱱᱚᱛᱤᱭᱟᱹ ᱢᱟᱹᱡᱷᱤ, ᱥᱟᱱᱛᱟᱲᱤ ᱥᱟᱶᱦᱮᱫ ᱨᱮ ᱟᱵᱚ ᱵᱚᱱ ᱧᱮᱞ ᱜᱮᱭᱟ ᱵᱚᱱ, ᱟᱭᱳ ᱦᱚᱲ ᱠᱚᱫᱚ ᱞᱮᱠᱷᱟ ᱥᱩᱢᱩᱝ ᱜᱮ ᱠᱟᱱᱟ ᱠᱚ᱾ ᱩᱱᱠᱩ ᱢᱩᱫᱽᱨᱮ ᱟᱢ ᱜᱮ ᱞᱟᱹᱭ ᱜᱟᱱᱚᱜᱼᱟ, ᱪᱮᱛᱟᱱ ᱫᱷᱟᱯ ᱨᱤᱱᱤᱡ ᱫᱚ ᱠᱟᱱᱟᱢ᱾ ᱚᱠᱟ ᱞᱮᱠᱟᱢ ᱟᱴᱠᱟᱨᱟ? ᱤᱧ ᱱᱤᱡᱮ ᱱᱤᱡᱮ ᱛᱮ ᱛᱚ ᱪᱮᱛᱟᱱ ᱫᱷᱟᱯ ᱨᱮ ᱠᱟᱹᱱᱟᱹᱧ ᱢᱮᱱᱛᱮ ᱫᱚ ᱵᱟᱹᱧ ᱢᱚᱱᱮᱭᱟ᱾ ᱯᱟᱹᱴᱷᱩᱣᱟᱹ ᱠᱚ ᱴᱷᱮᱱ ᱡᱩᱫᱤ ᱪᱮᱛᱟᱱ ᱫᱷᱟᱯ ᱨᱮ ᱥᱮᱴᱮᱨᱚᱜ ᱞᱮᱠᱟᱧ ᱛᱟᱦᱮᱱ, ᱛᱟᱦᱚᱞᱮ ᱴᱷᱤᱠ ᱜᱮᱭᱟ᱾ ᱵᱤᱪᱟᱹᱨ ᱛᱚ, ᱚᱞ ᱨᱮᱭᱟᱜ ᱵᱤᱪᱟᱹᱨ ᱛᱚ ᱟᱨ ᱤᱧ ᱱᱤᱡᱮ ᱛᱮᱫᱚ ᱵᱟᱹᱧ ᱵᱤᱪᱟᱹᱨ ᱠᱮᱭᱟ᱾ ᱱᱚᱜᱼᱚᱭ ᱡᱮ ᱟᱭᱳ ᱦᱚᱲ ᱠᱚ ᱚᱞ ᱵᱮᱞ ᱥᱮᱫ ᱵᱟᱝ ᱠᱚ ᱞᱟᱦᱟ ᱦᱤᱡᱩᱜ ᱠᱟᱱᱟ, ᱚᱱᱠᱟ ᱱᱤᱛᱚᱜ ᱦᱚᱸ ᱞᱮᱠᱷᱟ ᱥᱩᱢᱩᱝ ᱜᱮ ᱢᱮᱱᱟᱜ ᱠᱚᱣᱟ, ᱱᱚᱣᱟ ᱨᱮᱱᱟᱜ ᱡᱟᱦᱟᱱᱟᱜ ᱟᱢ ᱦᱩᱫᱤᱥ ᱟᱠᱟᱫᱟᱢ? ᱪᱮᱫ ᱚᱡᱮ ᱦᱩᱭ ᱫᱟᱲᱮᱭᱟᱜᱼᱟ? ᱟᱥᱚᱞᱮ ᱠᱩᱲᱤ ᱦᱚᱯᱚᱱ ᱛᱚ ᱜᱷᱟᱨᱚᱸᱡᱽ ᱠᱟᱹᱢᱤ ᱨᱮᱜᱮ ᱵᱮᱥᱛᱚ ᱠᱚ ᱛᱟᱦᱮᱱᱟ, ᱡᱟᱹᱱᱤᱡ ᱥᱮᱨᱚᱠᱚᱢ ᱥᱚᱢᱚᱭ ᱵᱟᱝ ᱠᱚ ᱮᱢ ᱫᱟᱲᱮᱭᱟᱜᱼᱟ᱾ ᱟᱢ ᱦᱚᱸᱛᱚ ᱚᱱᱠᱟ ᱵᱮᱥᱛᱚ ᱠᱟᱹᱢᱤ ᱛᱟᱞᱟ ᱠᱷᱚᱱ ᱜᱮᱢ ᱨᱟᱠᱟᱵ ᱦᱮᱡ ᱟᱠᱟᱱᱟ᱾ ᱟᱢᱟᱜ ᱛᱚ ᱜᱷᱟᱨᱚᱸᱡᱽ ᱠᱟᱹᱢᱤ ᱦᱚᱸ ᱢᱮᱱᱟᱜ ᱛᱟᱢᱟ, ᱚᱯᱷᱤᱥ ᱨᱮᱱᱟᱜ ᱠᱟᱹᱢᱤ ᱦᱚᱸ ᱢᱮᱱᱟᱜ ᱛᱟᱢᱟ᱾ ᱛᱚ ᱤᱱᱟᱹ ᱫᱚ ᱱᱤᱭᱟᱹ ᱱᱮᱥᱟ ᱢᱮᱱᱛᱮᱜᱤᱧ ᱴᱷᱤᱠ ᱥᱟᱵ ᱟᱠᱟᱫᱟ᱾ ᱫᱤᱱ ᱠᱟᱞᱚᱢ ᱯᱚᱪᱷᱤᱢ ᱵᱟᱝᱞᱟ ᱥᱚᱨᱠᱟᱨᱟᱜ ᱵᱮᱼᱞᱟᱦᱟᱱᱛᱤ ᱜᱟᱛᱟᱠ ᱵᱷᱟᱹᱞᱟᱹᱭ ᱵᱤᱵᱷᱟᱜᱽ ᱯᱟᱦᱴᱟ ᱠᱷᱚᱱ ᱟᱢ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹ ᱠᱚ ᱪᱟᱞ ᱟᱠᱟᱣᱟᱫ ᱢᱮᱭᱟ᱾ ᱱᱚᱣᱟ ᱥᱤᱨᱯᱟᱹ ᱟᱛᱟᱝ ᱠᱟᱛᱮ ᱚᱠᱟ ᱞᱮᱠᱟᱢ ᱟᱴᱠᱟᱨ ᱟᱠᱟᱫᱟ? ᱚᱱᱚᱞᱤᱭᱟᱹ ᱫᱚ ᱥᱤᱨᱯᱟᱹ ᱧᱟᱢ ᱞᱟᱹᱜᱤᱫ ᱛᱮᱫᱚ ᱵᱟᱝ ᱠᱚ ᱚᱞᱟ᱾ ᱮᱱ ᱨᱮᱦᱚᱸ ᱯᱚᱪᱷᱤᱢ ᱵᱚᱝᱜᱚ ᱥᱚᱨᱠᱟᱨ ᱡᱚᱠᱷᱚᱱ ᱥᱤᱨᱯᱟᱹᱭ ᱮᱢᱟᱫᱤᱧᱟ, ᱟᱫᱚ ᱟᱹᱰᱤ ᱜᱤᱧ ᱠᱩᱥᱤᱭᱮᱱᱟ᱾ ᱪᱮᱫᱟᱜ ᱱᱚᱣᱟ ᱚᱱᱚᱞᱤᱭᱟᱹ ᱴᱷᱮᱱ ᱱᱤᱭᱟᱹ ᱫᱚ ᱢᱤᱫᱴᱟᱝ ᱢᱟᱨᱟᱝ ᱥᱤᱠᱨᱤᱛᱤ ᱠᱟᱱ ᱜᱮᱭᱟ᱾ ᱟᱛᱟᱝ ᱚᱠᱛᱚ ᱚᱠᱚᱭᱟᱜ ᱠᱟᱛᱷᱟ ᱡᱟᱹᱥᱛᱤᱢ ᱫᱤᱥᱟᱹᱭᱮᱫ ᱛᱟᱦᱮᱸᱫ ᱡᱮ ᱱᱩᱭ ᱦᱚᱛᱮᱡ ᱛᱮ ᱤᱧ ᱛᱮᱦᱮᱧ ᱱᱚᱣᱟ ᱥᱤᱨᱯᱟᱹᱧ ᱟᱛᱟᱝ ᱫᱟᱲᱮᱭᱟᱫᱟ? ᱤᱧ ᱫᱚ ᱵᱟᱵᱟᱣᱟᱜ ᱠᱟᱛᱷᱟ ᱜᱤᱧ ᱫᱤᱥᱟᱹᱭᱮᱫ ᱛᱟᱦᱮᱸᱫ᱾ ᱵᱟᱵᱟᱣᱟᱜ ᱠᱟᱛᱷᱟ ᱜᱮ ᱡᱟᱹᱥᱛᱤᱢ ᱫᱤᱥᱟᱹᱭᱮᱫ ᱛᱟᱦᱮᱸᱫ᱾ ᱦᱮᱸ᱾ ᱯᱚᱛᱨᱚ ᱯᱚᱛᱨᱤᱠᱟ ᱫᱚᱢ ᱯᱟᱲᱦᱟᱣ ᱤᱫᱤᱭᱮᱫ ᱜᱮᱭᱟ ᱱᱮᱛᱟᱨ ᱦᱚᱸ? ᱦᱮᱸ, ᱯᱟᱲᱦᱟᱣᱮᱫ ᱜᱤᱭᱟᱹᱧ᱾ ᱯᱟᱲᱦᱟᱣ ᱜᱮᱭᱟᱢ? ᱢᱚᱴᱟᱢᱩᱴᱤ ᱟᱫᱚ ᱥᱚᱢᱯᱟᱫᱚᱠ ᱠᱚ ᱴᱷᱮᱱ ᱠᱷᱚᱱ ᱩᱱᱟᱹᱜ ᱫᱚ ᱵᱟᱝ ᱦᱮᱡ ᱟᱹᱧᱟᱹ᱾ ᱡᱟᱹᱱᱤᱡ ᱵᱟᱝ ᱠᱚ ᱵᱟᱲᱟᱭ ᱟᱠᱟᱫᱤᱧ ᱪᱚᱝ ᱪᱮᱫ ᱪᱚᱝ, ᱠᱩᱞ ᱦᱚᱸ ᱵᱟᱝ ᱠᱚ ᱠᱩᱞᱟ᱾ ᱟᱫᱚ ᱱᱚᱝᱠᱟ ᱱᱚᱝᱠᱟ ᱛᱮ ᱡᱩᱫᱤ ᱧᱟᱢ, ᱤᱱᱟᱹ ᱠᱚᱧ ᱯᱟᱲᱦᱟᱣᱮᱫ ᱛᱟᱵᱚᱱᱟ᱾ ᱱᱤᱛᱚᱜ ᱨᱮᱱ ᱚᱱᱚᱞᱤᱭᱟᱹ ᱠᱚ, ᱡᱩᱣᱟᱹᱱ ᱚᱱᱚᱞᱤᱭᱟᱹ ᱠᱚ ᱚᱠᱟ ᱞᱮᱠᱟ ᱠᱚ ᱚᱞ ᱮᱫᱟ ᱠᱟᱹᱦᱱᱤ ᱠᱚ? ᱵᱟᱝ, ᱯᱟᱲᱦᱟᱣᱮᱫ ᱛᱟᱠᱚᱣᱟ, ᱵᱷᱟᱹᱜᱤ ᱜᱮᱠᱚ ᱚᱞ ᱮᱫᱟ᱾ ᱱᱟᱯᱟᱭ ᱜᱮᱠᱚ ᱚᱞ ᱮᱫᱟ᱾ ᱦᱮᱸ, ᱦᱮᱸ᱾ ᱟᱫᱚ ᱚᱞ ᱤᱫᱤ ᱢᱟᱠᱚ, ᱟᱨ ᱮᱠᱮᱱ ᱚᱞ ᱢᱚᱛᱚ ᱫᱚ ᱵᱟᱝ, ᱚᱞ ᱥᱟᱶ ᱥᱟᱶ ᱡᱟᱛᱮ ᱟᱵᱚ ᱥᱚᱢᱟᱡᱽ ᱥᱩᱫᱷᱟᱹᱨᱚᱜ ᱢᱟ, ᱤᱱᱟᱹ ᱦᱚᱸᱠᱚ ᱫᱤᱥᱟᱹᱭ ᱢᱟ ᱡᱮᱢᱚᱱ᱾ ᱥᱟᱶᱦᱮᱫ ᱪᱟᱨᱪᱟ ᱪᱮᱫ ᱞᱮᱠᱟ ᱦᱩᱭᱩᱜ ᱠᱟᱱᱟ? ᱵᱷᱟᱹᱜᱤ ᱜᱮᱭᱟ, ᱟᱫᱚ ᱱᱮ ᱛᱚ ᱵᱚᱱ ᱮᱦᱚᱵ ᱮᱫᱟ, ᱟᱹᱰᱤ ᱫᱤᱱ ᱛᱚ ᱟᱹᱣᱨᱤ ᱦᱩᱭᱩᱜ ᱛᱟᱵᱚᱱᱟ᱾ ᱦᱟᱯᱮᱱ ᱛᱟᱭᱚᱢ ᱫᱟᱨᱟᱢ ᱛᱮᱫᱚ ᱠᱮᱴᱮᱡᱚᱜ ᱜᱮᱭᱟ ᱮᱴᱟᱜ ᱮᱴᱟᱜ ᱥᱟᱶᱛᱟ ᱥᱟᱶᱦᱮᱫ ᱞᱮᱠᱟᱜᱮ᱾ ᱢᱟᱱᱚᱛᱤ ᱢᱟᱹᱡᱷᱤ, ᱢᱟᱲᱟᱝ ᱧᱚᱜ ᱨᱮᱜᱮᱢ ᱞᱟᱹᱭ ᱠᱮᱫᱟ, ᱯᱨᱟᱭ ᱟᱹᱭ ᱩᱢᱟᱹᱱ 30ᱴᱤ ᱜᱟᱱ ᱠᱟᱹᱦᱱᱤᱢ ᱚᱞ ᱟᱠᱟᱫᱟ᱾ ᱦᱮᱸ᱾ ᱵᱟᱰᱟᱭ ᱵᱩᱡᱷᱟᱹᱣᱤᱧ ᱠᱟᱱᱟ, ᱟᱢᱟᱜ ᱠᱟᱹᱦᱱᱤ ᱨᱮᱱᱟᱜ ᱵᱷᱮᱱᱮᱜᱟᱨ ᱫᱚ ᱪᱮᱫ ᱠᱟᱱᱟ? ᱞᱟᱹᱭ ᱫᱟᱲᱮᱭᱟᱜ ᱟᱢ ᱱᱟᱥᱮᱱᱟᱜ? ᱠᱟᱹᱦᱱᱤ ᱫᱚ ᱤᱧᱟᱹᱜ ᱫᱚ ᱦᱩᱭᱩᱜ ᱠᱟᱱᱟ ᱡᱮ ᱠᱟᱹᱢᱤ ᱠᱟᱹᱥᱱᱤ ᱠᱟᱛᱮ ᱠᱚ ᱟᱹᱯᱟᱹᱥᱩᱞᱚᱜᱼᱟ ᱦᱚᱲ, ᱩᱱᱠᱩᱣᱟᱜ ᱠᱟᱛᱷᱟ, ᱥᱩᱠ ᱫᱩᱠ ᱨᱮᱭᱟᱜ ᱠᱟᱛᱷᱟ, ᱟᱨ ᱠᱩᱲᱤ ᱦᱚᱯᱚᱱᱟᱜ ᱨᱮᱸᱜᱮᱡ ᱚᱴᱮᱡ ᱱᱟᱪᱟᱨ, ᱥᱚᱢᱟᱡᱽ ᱨᱮ ᱢᱮᱱᱟᱜ ᱟᱸᱫᱷᱟ ᱯᱟᱹᱛᱭᱟᱹᱣ, ᱛᱟᱨᱯᱚᱨ ᱨᱮᱸᱜᱮᱡ ᱱᱟᱪᱟᱨ ᱦᱚᱲ ᱪᱮᱛᱟᱱ ᱨᱚᱰᱚᱡ ᱠᱚᱪᱞᱚᱱ ᱵᱤᱨᱩᱫᱽ ᱨᱮ ᱚᱞ ᱨᱮᱭᱟᱜ ᱜᱤᱧ ᱪᱮᱥᱴᱟ ᱟᱠᱟᱫᱟ᱾ ᱢᱟᱱᱮ ᱥᱩᱥᱟᱹᱨ ᱨᱮᱱᱟᱜ ᱠᱟᱛᱷᱟ ᱜᱮᱢ ᱥᱚᱫᱚᱨ ᱟᱠᱟᱫᱟ ᱡᱟᱹᱥᱛᱤ᱾ ᱦᱮᱸ, ᱦᱮᱸ, ᱦᱮᱸ᱾ ᱥᱚᱢᱟᱡᱽ ᱥᱩᱥᱟᱹᱨᱚᱜ ᱢᱟ᱾ ᱟᱢ ᱡᱟᱛᱮ ᱱᱚᱝᱠᱟᱱ, ᱦᱮᱸ᱾ ᱴᱷᱤᱠ ᱦᱚᱨ ᱛᱮᱠᱚ ᱪᱟᱞᱟᱜ ᱢᱟ᱾ ᱦᱮᱸ, ᱦᱮᱸ, ᱦᱮᱸ᱾ ᱦᱚᱲ ᱡᱚᱱ ᱵᱮᱵᱟᱹᱲᱤᱡ ᱜᱷᱚᱴᱚᱱᱟ ᱠᱚ ᱜᱷᱚᱴᱟᱜ ᱠᱟᱱᱟ ᱛᱚ, ᱚᱱᱟ ᱠᱚ ᱵᱤᱨᱩᱫᱽ ᱨᱮ ᱚᱞ ᱨᱮᱭᱟᱜ ᱜᱮ ᱨᱤᱠᱟᱹ ᱟᱠᱟᱫᱟ ᱟᱥᱚᱞᱮ᱾ ᱢᱟᱱᱮ ᱟᱢ ᱨᱤᱠᱟᱹ ᱠᱟᱫᱟᱢ ᱱᱚᱜᱼᱚᱭ ᱡᱮ ᱥᱚᱢᱟᱡᱽ ᱨᱮ ᱡᱟ ᱵᱟᱹᱲᱤᱡᱟᱜ ᱠᱚ ᱪᱟᱞᱟᱜ ᱠᱟᱱᱟ, ᱚᱱᱟ ᱠᱚ ᱡᱩᱫᱤ ᱚᱞ ᱛᱟᱞᱟᱛᱮ ᱥᱚᱞᱦᱮ ᱜᱟᱱᱚᱜᱼᱟ, ᱦᱚᱸ ᱚᱱᱠᱟᱱᱟᱜ ᱱᱟᱥᱮᱱᱟᱜ ᱮᱢ ᱨᱤᱠᱟᱹ ᱪᱮᱥᱴᱟ ᱠᱟᱫᱟ᱾ ᱢᱟᱱᱮ ᱟᱢᱟᱜ ᱢᱚᱱᱮᱨ ᱵᱷᱤᱛᱨᱤ ᱨᱮᱦᱚᱸ ᱚᱱᱠᱟᱱᱟᱜ ᱢᱤᱫᱴᱟᱝ ᱩᱫᱽᱜᱟᱹᱣ ᱢᱮᱱᱟᱜᱼᱟ, ᱠᱟᱹᱢᱤ ᱢᱮᱱᱟᱜᱼᱟ, ᱡᱩᱫᱤ ᱠᱤᱪᱷᱩ ᱠᱟᱹᱢᱤ ᱨᱮ ᱞᱟᱜᱟᱜ ᱠᱷᱟᱱ ᱱᱚᱝᱠᱟᱱᱟᱜ ᱚᱞ ᱠᱚ᱾ ᱱᱤᱭᱟᱹ ᱛᱚ ᱚᱱᱚᱞᱤᱭᱟᱹ ᱠᱚᱣᱟᱜ ᱢᱤᱫᱴᱟᱝ ᱫᱟᱭᱤᱛ ᱠᱟᱱ ᱜᱮᱭᱟ ᱛᱚ᱾ ᱟᱢ ᱠᱤᱢ ᱢᱚᱱᱮᱭᱟ ᱚᱱᱚᱞᱤᱭᱟᱹ ᱫᱚ ᱥᱩᱥᱟᱹᱨᱤᱭᱟᱹ ᱠᱟᱱᱟ ᱠᱚ? ᱚᱵᱚᱥᱥᱳᱭ ᱥᱩᱥᱟᱹᱨᱤᱭᱟᱹ ᱠᱟᱱ ᱜᱮᱭᱟ ᱠᱚ᱾ ᱚᱵᱚᱥᱥᱳᱭ ᱥᱩᱥᱟᱹᱨᱤᱭᱟᱹ ᱠᱟᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ᱾ ᱟᱢᱟᱜ ᱟᱜᱟᱢ ᱨᱮᱱᱟᱜ ᱠᱟᱹᱢᱤ ᱦᱚᱨᱟ ᱫᱚ ᱪᱮᱫ ᱠᱟᱱᱟ? ᱟᱜᱟᱢ ᱫᱚ ᱱᱤᱛᱚᱜ ᱫᱚ ᱪᱟᱹᱠᱨᱤ ᱨᱮ ᱢᱤᱱᱟᱹᱧᱟ ᱛᱚ, ᱟᱫᱚ ᱩᱱᱟᱹᱜ ᱥᱚᱢᱚᱭ ᱦᱚᱸ ᱵᱟᱹᱧ ᱮᱢ ᱫᱟᱲᱮᱭᱟᱜ ᱠᱟᱱᱟ᱾ ᱟᱫᱚ ᱛᱟᱭᱚᱢ ᱫᱟᱨᱟᱢ ᱛᱮ ᱢᱚᱱᱮᱭᱮᱫᱟᱹᱧ ᱡᱮ ᱯᱩᱨᱟᱹᱯᱩᱨᱤ ᱥᱚᱢᱚᱭ ᱜᱤᱧ ᱮᱢᱟ ᱚᱞ ᱵᱮᱞ ᱨᱮ᱾ ᱚᱞ ᱵᱮᱞ ᱨᱮ᱾ ᱟᱪᱪᱷᱟ᱾ ᱟᱫᱚ ᱛᱤᱱ ᱫᱷᱟᱹᱨᱤᱡ ᱤᱧ ᱫᱟᱲᱮᱭᱟᱜᱼᱟ, ᱤᱱᱟᱹ ᱜᱮ ᱦᱩᱭᱩᱜ ᱠᱟᱱᱟ᱾ ᱠᱟᱹᱦᱱᱤ ᱜᱮᱢ ᱚᱞᱟ, ᱮᱴᱟᱜ ᱠᱚᱫᱚ ᱵᱟᱢ ᱚᱞᱟ? ᱵᱟᱝ, ᱮᱴᱟᱜ ᱥᱮᱱ ᱫᱚ ᱩᱱᱟᱹᱜ ᱡᱷᱳᱸᱠ ᱫᱚ ᱵᱟᱹᱱᱩᱜ ᱛᱤᱧᱟᱹ᱾ ᱠᱟᱹᱦᱱᱤ ᱥᱮᱫ ᱜᱮ ᱥᱚᱦᱚᱡᱮᱢ, ᱦᱮᱸ᱾ ᱱᱤᱡᱮ ᱟᱢ ᱥᱚᱞᱦᱮᱢ ᱵᱩᱡᱷᱟᱹᱜᱼᱟ, ᱱᱚᱣᱟ ᱜᱮ ᱤᱧᱟᱹᱜ ᱰᱟᱦᱟᱨ ᱠᱟᱱᱟ, ᱦᱮᱸ, ᱦᱮᱸ᱾ ᱱᱚᱝᱠᱟᱢ ᱢᱚᱱᱮᱭᱟ᱾ ᱦᱚᱸᱜᱼᱚᱭ ᱡᱮ ᱟᱵᱚᱨᱮᱱ ᱟᱭᱳ ᱦᱚᱲ ᱠᱚ ᱩᱱᱟᱹᱜ ᱡᱟᱹᱥᱛᱤ ᱚᱞ ᱵᱮᱞ ᱥᱮᱫ ᱵᱟᱝ ᱠᱚ ᱞᱟᱦᱟ ᱦᱤᱡᱩᱜ ᱠᱟᱱᱟ, ᱥᱮ ᱟᱵᱚᱨᱮᱱ ᱡᱩᱣᱟᱹᱱ ᱚᱱᱚᱞᱤᱭᱟᱹ ᱠᱚ ᱡᱟᱦᱟᱸᱭ ᱱᱤᱛᱚᱜ ᱥᱟᱶᱦᱮᱫ ᱠᱚ ᱪᱟᱨᱪᱟᱭᱮᱫᱟ, ᱠᱟᱹᱦᱱᱤ ᱠᱚᱠᱚ ᱚᱞ ᱮᱫᱟ, ᱵᱟ ᱮᱴᱟᱜ ᱡᱟᱦᱟᱸ ᱟᱨ ᱟᱭᱢᱟ ᱠᱚ ᱚᱞ ᱵᱮᱞ ᱮᱫᱟ ᱠᱚ, ᱱᱤᱛᱚᱜ ᱨᱮᱱ ᱡᱟᱦᱟᱸᱭ ᱚᱱᱚᱞᱤᱭᱟᱹ ᱠᱟᱱᱟ ᱠᱚ, ᱩᱱᱠᱩ ᱴᱷᱮᱱ ᱟᱢᱟᱜ ᱡᱟᱦᱟᱱᱟᱜ ᱞᱟᱹᱭ ᱛᱮᱱᱟᱜ ᱢᱮᱱᱟᱜᱼᱟ? ᱟᱢᱟᱜ ᱡᱟᱦᱟᱸ ᱥᱟᱸᱫᱮᱥ ᱢᱮᱱᱟᱜ ᱠᱷᱟᱱ ᱢᱟ ᱞᱟᱹᱭ ᱢᱮ᱾ ᱟᱫᱚ ᱩᱱᱠᱩ ᱫᱚᱧ ᱢᱮᱛᱟ ᱠᱚᱣᱟ ᱡᱮᱢᱚᱱ ᱠᱚ ᱚᱞ ᱮᱫᱟ, ᱚᱞ ᱤᱫᱤᱭ ᱢᱟᱠᱚ᱾ ᱟᱨ ᱥᱟᱶᱦᱮᱫ ᱦᱟᱨᱟ ᱵᱩᱨᱩ ᱛᱮ ᱡᱚᱛᱚ ᱠᱚᱣᱟᱜ ᱜᱮ ᱫᱟᱭᱤᱛ ᱢᱮᱱᱟᱜᱼᱟ, ᱟᱺᱜᱤᱵᱷᱟᱨ ᱦᱚᱸ ᱢᱮᱱᱟᱜᱼᱟ᱾ ᱟᱫᱚ ᱚᱱᱟ ᱟᱺᱜᱤᱵᱷᱟᱨ ᱜᱮᱠᱚ ᱯᱟᱞᱟᱣ ᱤᱫᱤᱭ ᱢᱟ, ᱛᱚᱵᱮ ᱟᱹᱱᱤᱡ ᱟᱵᱚᱣᱟᱜ ᱥᱟᱶᱦᱮᱫ ᱦᱚᱸ ᱦᱟᱨᱟ ᱵᱩᱨᱩᱜᱼᱟ, ᱠᱮᱴᱮᱡ ᱤᱫᱤᱜᱼᱟ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱢᱟᱹᱡᱷᱤ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮᱫ ᱱᱚᱜᱼᱚᱭ ᱟᱢᱟᱜ ᱚᱞ ᱵᱮᱞ ᱨᱮᱱᱟᱜ ᱠᱟᱛᱷᱟ, ᱟᱢᱟᱜ ᱡᱤᱭᱚᱱ ᱨᱮᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱹᱛᱷᱟᱹᱢ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱧᱩᱢ ᱩᱨᱩᱢ ᱚᱱᱚᱞᱤᱭᱟᱹ ᱵᱤᱥᱟᱠᱷᱟ ᱢᱟᱹᱡᱷᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ ᱤᱝᱨᱮᱡᱤ 2011 ᱥᱟᱞᱮ ᱨᱮᱭᱟᱜ 1 ᱮᱯᱨᱤᱞ ᱪᱟᱸᱫᱳ ᱨᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱚᱲᱟᱜ ᱨᱮᱱ ᱡᱤᱭᱟᱹᱞᱤ ᱡᱚᱛᱚᱱ ᱡᱚᱜᱟᱣ, ᱱᱚᱣᱟ ᱥᱟᱛᱟᱢ ᱵᱟᱵᱚᱛ ᱰᱟᱠᱛᱟᱨ ᱥᱴᱤᱯᱷᱮᱱ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ, ᱵᱮᱡᱚᱢᱚᱠᱮᱱ᱾ ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ᱾